ᱟᱠᱟᱥᱵᱟᱬᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱮᱫᱟ ᱠᱤᱱ ᱠᱩᱱᱟᱹᱢᱤ ᱥᱚᱨᱮᱱ ᱟᱨ ᱥᱟᱫᱚᱨᱤ ᱥᱚᱨᱮᱱ᱾ ᱛᱮᱦᱮᱧᱟᱜ ᱥᱮᱨᱮᱧ ᱨᱮᱱᱟᱜ ᱮᱛᱚᱦᱚᱵ ᱫᱚ ᱵᱤᱨ ᱵᱩᱨᱩ ᱥᱟᱡᱟᱣ ᱮᱱᱟ ᱫᱟᱨᱮ ᱱᱟᱹᱲᱤ ᱥᱟᱠᱟᱢ ᱛᱮ᱾ ᱟᱸᱡᱚᱢ ᱠᱮᱫᱟ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱚᱨᱤ ᱥᱚᱨᱮᱱ᱾ ᱟᱠᱟᱥᱵᱟᱬᱤ ᱠᱳᱞᱠᱟᱛᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱯᱚᱱᱚᱛ ᱵᱤᱫᱷᱟᱱ ᱥᱚᱵᱷᱟ ᱫᱚᱥᱟᱨ ᱠᱷᱮᱯ ᱨᱮᱭᱟᱜ ᱵᱷᱳᱴ ᱟᱨ 3 ᱢᱟᱦᱟ ᱢᱮᱱᱟᱜᱼᱟ᱾ ᱫᱟᱨᱟᱭ ᱠᱟᱱ 1 ᱮᱯᱨᱤᱞ ᱯᱩᱱ ᱡᱮᱞᱟ ᱨᱮᱭᱟᱜ 30 ᱜᱚᱴᱟᱝ ᱟᱥᱚᱱ ᱨᱮ ᱵᱷᱳᱴ ᱟᱛᱟᱝᱚᱜᱼᱟ᱾ ᱚᱱᱟ ᱠᱚ ᱢᱩᱫᱽᱨᱮ ᱢᱮᱱᱟᱜᱼᱟ ᱯᱩᱨᱩᱵ ᱟᱨ ᱯᱚᱪᱷᱤᱢ ᱢᱮᱫᱤᱱᱤᱯᱩᱨ ᱨᱮᱭᱟᱜ ᱟᱨᱮ ᱜᱚᱴᱟᱝ, ᱵᱟᱸᱠᱩᱲᱟ ᱨᱮᱭᱟᱜ ᱤᱨᱟᱹᱞ ᱜᱚᱴᱟᱝ ᱟᱨ ᱫᱚᱠᱠᱷᱤᱱ 24 ᱯᱚᱨᱜᱚᱱᱟ ᱡᱮᱞᱟ ᱨᱮᱭᱟᱜ ᱯᱩᱱ ᱜᱚᱴᱟᱝ ᱟᱥᱚᱱ᱾ ᱱᱚᱣᱟ ᱠᱷᱮᱯ ᱨᱮ ᱯᱨᱚᱪᱟᱨ ᱠᱟᱹᱢᱤᱦᱚᱨᱟ ᱢᱩᱪᱟᱹᱫᱚᱜ ᱠᱟᱱᱟ ᱜᱟᱯᱟ᱾ ᱡᱚᱛᱚᱢ ᱨᱟᱡᱽᱟᱹᱨᱤ ᱫᱚᱞ ᱨᱮᱱ ᱞᱤᱰᱟᱨ ᱠᱚ ᱵᱷᱳᱴᱟᱨ ᱠᱚᱣᱟᱜ ᱢᱚᱱᱮ ᱡᱤᱛᱟᱹᱣ ᱞᱟᱹᱜᱤᱫ ᱠᱚ ᱪᱷᱩᱴᱟᱹᱣ ᱟᱠᱟᱱᱟ᱾ ᱫᱚᱥᱟᱨ ᱠᱷᱮᱯ ᱨᱮ ᱯᱩᱨᱩᱵ ᱢᱮᱫᱤᱱᱤᱯᱩᱨ ᱨᱮᱭᱟᱜ ᱱᱚᱱᱫᱤᱜᱨᱟᱢ ᱟᱥᱚᱱ ᱨᱮ ᱥᱟᱱᱟᱢ ᱠᱚ ᱟᱞᱚᱡᱚᱨ᱾ ᱛᱨᱤᱱᱚᱢᱩᱞ ᱞᱤᱰᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶᱛᱮ ᱦᱮᱯᱨᱟᱣ ᱨᱮ ᱢᱮᱱᱟᱭᱟ ᱵᱤᱡᱮᱯᱤ ᱞᱤᱰᱟᱨ ᱥᱩᱵᱮᱱᱫᱩ ᱚᱫᱷᱤᱠᱟᱨᱤ᱾ ᱱᱚᱛᱮ ᱚᱱᱟ ᱟᱥᱚᱱ ᱨᱮᱱ ᱯᱨᱟᱨᱛᱷᱤ ᱥᱩᱵᱮᱱᱫᱩ ᱚᱫᱷᱤᱠᱟᱨᱤ ᱦᱚᱸ ᱵᱟᱨ ᱯᱮ ᱜᱚᱴᱟᱝ ᱠᱟᱹᱢᱤᱦᱚᱨᱟ ᱨᱮ ᱥᱟᱯᱲᱟᱣ ᱟᱠᱟᱫᱟ ᱱᱚᱱᱫᱤᱜᱨᱟᱢ ᱨᱮ᱾ ᱵᱤᱡᱮᱯᱤ ᱨᱮᱱ ᱯᱚᱱᱚᱛ ᱯᱟᱨᱥᱮᱛ ᱥᱟᱝᱥᱚᱫ ᱫᱤᱞᱤᱯ ᱜᱷᱳᱥ ᱛᱮᱦᱮᱧ ᱠᱷᱚᱲᱚᱜᱽᱯᱩᱨ ᱠᱮᱱᱫᱨᱚ ᱨᱮ ᱫᱚᱞ ᱨᱮᱱ ᱯᱨᱟᱨᱛᱷᱤᱭᱟᱜ ᱥᱟᱯᱲᱟᱣ ᱛᱮ ᱨᱳᱰ ᱥᱳ ᱨᱮᱭ ᱥᱮᱞᱮᱫ ᱞᱮᱱᱟ᱾ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱞᱤᱥ ᱟᱠᱟᱫᱟ, ᱱᱚᱣᱟ ᱯᱚᱱᱚᱛ ᱨᱮ ᱵᱷᱳᱴ ᱚᱠᱛᱮ ᱨᱮᱜᱮᱲ ᱡᱷᱮᱜᱮᱲ ᱥᱤᱨᱡᱟᱹᱣ ᱞᱟᱹᱜᱤᱫ ᱛᱮ ᱵᱤᱡᱮᱯᱤ ᱫᱚ ᱵᱤᱦᱟᱨ, ᱩᱛᱛᱚᱨ ᱯᱨᱚᱫᱮᱥ ᱠᱷᱚᱱᱟᱜ ᱜᱩᱱᱰᱟᱹᱭ ᱟᱹᱜᱩ ᱟᱠᱟᱫ ᱠᱚᱣᱟ᱾ ᱵᱤᱦᱟᱨ ᱨᱮᱭᱟᱜ ᱢᱩᱝᱜᱮᱨ ᱠᱷᱚᱱᱟᱜ ᱵᱟᱱᱫᱩᱠ ᱮ ᱟᱹᱜᱩ ᱟᱠᱟᱫᱟ᱾ ᱛᱮᱦᱮᱧ ᱩᱱᱤ ᱫᱚ ᱱᱚᱱᱫᱤᱜᱨᱟᱢ ᱨᱮᱭᱟᱜ ᱨᱮᱭᱟᱯᱟᱲᱟ ᱠᱷᱩᱫᱤᱨᱟᱢ ᱢᱳᱲ ᱠᱷᱚᱱᱟᱜ ᱴᱷᱟᱠᱩᱨ ᱪᱚᱠ ᱦᱟᱹᱵᱤᱡ ᱢᱤᱫ ᱨᱳᱰ ᱥᱳ ᱨᱮ ᱥᱮᱞᱮᱫ ᱛᱟᱭᱚᱢ ᱢᱤᱫ ᱡᱚᱢᱮᱞᱟᱭ ᱨᱮ ᱵᱷᱟᱥᱚᱱ ᱮ ᱮᱢᱮᱫ ᱛᱟᱦᱮᱸ ᱠᱟᱱᱟ᱾ ᱵᱷᱳᱴ ᱢᱟᱲᱟᱝ ᱵᱤᱡᱮᱯᱤ ᱫᱚ ᱛᱨᱤᱱᱚᱢᱩᱞ ᱠᱚᱝᱜᱨᱮᱥ ᱠᱟᱹᱢᱤᱭᱟᱹ ᱥᱟᱯᱳᱨᱴᱟᱨ ᱠᱚ ᱪᱮᱛᱟᱱ ᱱᱟᱦᱟᱪᱟᱨ ᱮ ᱪᱟᱞᱟᱣ ᱮᱫᱟ᱾ ᱯᱟᱨᱚᱢᱮᱱ ᱢᱤᱫ ᱵᱟᱨ ᱦᱟᱯᱛᱟ ᱨᱮᱜᱮ ᱫᱚᱞ ᱨᱮᱱ ᱯᱮ ᱡᱚᱱᱟ ᱥᱟᱯᱳᱨᱴᱟᱨ ᱠᱚᱣᱟᱜ ᱡᱤᱣᱤ ᱦᱚᱸ ᱪᱟᱞᱟᱣ ᱟᱠᱟᱱᱟ ᱢᱮᱱᱛᱮ ᱢᱚᱢᱚᱛᱟ ᱫᱚᱭ ᱫᱟᱹᱵᱤ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱵᱟᱝᱞᱟ ᱨᱮᱭᱟᱜ ᱟᱹᱱᱟᱹᱨᱤ ᱞᱟᱹᱭᱛᱮ ᱨᱚᱲᱮᱫ ᱨᱮᱦᱚᱸ ᱩᱛᱛᱚᱨ ᱯᱨᱚᱫᱮᱥ ᱟᱨ ᱦᱟᱛᱨᱟᱥ ᱨᱮᱭᱟᱜ ᱵᱮᱵᱟᱹᱲᱤᱡ ᱜᱷᱚᱴᱚᱱ ᱨᱮ ᱪᱮᱫᱟᱜ ᱛᱷᱤᱨ ᱛᱷᱟᱨ, ᱚᱱᱟ ᱦᱚᱸ ᱢᱩᱠᱷᱭᱚᱢᱚᱱᱛᱨᱤ ᱠᱩᱠᱞᱤᱭ ᱫᱚᱦᱚ ᱟᱠᱟᱫᱟ᱾ ᱵᱤᱡᱮᱯᱤ ᱞᱤᱰᱟᱨ ᱥᱩᱵᱮᱱᱫᱩ ᱚᱫᱷᱤᱠᱟᱨᱤᱭᱟᱜ ᱧᱩᱛᱩᱢ ᱵᱟᱝ ᱧᱩᱢ ᱠᱟᱛᱮ ᱛᱨᱤᱱᱚᱢᱩᱞ ᱠᱚᱝᱜᱨᱮᱥ ᱞᱤᱰᱟᱨ ᱮ ᱞᱟᱹᱞᱤᱥ ᱟᱠᱟᱫᱟ, ᱱᱚᱱᱫᱤᱜᱨᱟᱢ ᱨᱮ ᱡᱟᱦᱟᱸᱭ ᱠᱚ ᱡᱩᱢᱤ ᱦᱩᱞᱥᱟᱹᱭ ᱨᱮ ᱥᱮᱞᱮᱫ ᱠᱚ ᱛᱟᱦᱮᱸ ᱠᱟᱱᱟ, ᱩᱱᱠᱩ ᱜᱮ ᱱᱤᱛᱚᱜ ᱵᱤᱡᱮᱯᱤ ᱨᱮᱱ ᱞᱤᱰᱟᱨ ᱠᱚ ᱛᱮᱭᱟᱨ ᱟᱠᱟᱱᱟ᱾ ᱱᱚᱛᱮ ᱵᱤᱡᱮᱯᱤ ᱞᱤᱰᱟᱨ ᱥᱩᱵᱮᱱᱫᱩ ᱚᱫᱷᱤᱠᱟᱨᱤ ᱛᱮᱦᱮᱧ ᱱᱚᱱᱫᱤᱜᱨᱟᱢ ᱨᱮ ᱢᱤᱫ ᱵᱟᱨ ᱯᱨᱚᱪᱟᱨ ᱠᱟᱹᱢᱤ ᱦᱚᱨᱟ ᱨᱮ ᱥᱮᱞᱮᱫ ᱞᱮᱱᱟ᱾ ᱩᱱᱤ ᱫᱚ ᱟᱨᱦᱚᱸ ᱯᱚᱱᱚᱛ ᱥᱚᱨᱠᱟᱨ ᱵᱤᱨᱩᱫᱷ ᱛᱮ ᱫᱩᱨᱱᱤᱛᱤ ᱥᱮ ᱠᱟᱹᱣᱰᱤ ᱞᱚᱭ ᱪᱷᱚᱭ ᱨᱮᱭᱟᱜ ᱮ ᱞᱟᱹᱞᱤᱥ ᱟᱠᱟᱫᱟ᱾ ᱟᱢᱯᱷᱟᱱ ᱦᱟᱫᱟᱨ ᱦᱚᱭᱛᱮ ᱠᱷᱚᱭ ᱠᱷᱚᱛᱤ ᱟᱠᱟᱱ ᱦᱚᱲ ᱠᱚ ᱞᱟᱹᱜᱤᱫ ᱠᱷᱚᱛᱤᱯᱩᱨᱚᱱ ᱴᱟᱠᱟ ᱡᱟᱦᱟᱸᱭ ᱠᱚ ᱧᱟᱢ ᱨᱮᱭᱟᱜ ᱦᱚᱠ ᱛᱟᱦᱮᱸ ᱠᱟᱱᱟ, ᱩᱱᱠᱩ ᱴᱷᱮᱱ ᱱᱤᱛ ᱦᱚᱸ ᱠᱟᱹᱣᱰᱤ ᱟᱹᱣᱨᱤ ᱥᱮᱴᱮᱨᱚᱜᱼᱟ᱾ ᱛᱨᱤᱱᱚᱢᱩᱞ ᱠᱚᱝᱜᱨᱮᱥ ᱞᱤᱰᱟᱨ ᱟᱨ ᱠᱟᱹᱢᱤᱭᱟᱹ ᱠᱚ ᱚᱱᱟ ᱡᱚᱛᱚ ᱠᱚ ᱟᱹᱛᱭᱟᱹᱣ ᱡᱚᱝ ᱠᱟᱱᱟ ᱢᱮᱱᱛᱮ ᱦᱚᱸ ᱩᱱᱤ ᱫᱚᱭ ᱞᱟᱹᱞᱤᱥ ᱟᱠᱟᱫᱟ᱾ ᱠᱳᱞᱠᱟᱛᱟ ᱨᱮᱦᱚᱸ ᱵᱷᱳᱴ ᱨᱮᱭᱟᱜ ᱯᱨᱚᱪᱟᱨ ᱡᱚᱢᱠᱟᱣ ᱠᱟᱱᱟ᱾ ᱯᱩᱨᱩᱫᱷᱩᱞ ᱛᱨᱤᱱᱚᱢᱩᱞ ᱠᱚᱝᱜᱨᱮᱥ ᱞᱤᱰᱟᱨ ᱥᱩᱵᱨᱚᱛᱚ ᱢᱩᱠᱷᱳᱯᱟᱫᱽᱫᱷᱟᱭ ᱛᱮᱦᱮᱧ ᱟᱭᱟᱜ ᱵᱟᱪᱷᱱᱟᱣ ᱛᱟᱞᱢᱟ ᱵᱟᱞᱤᱜᱚᱸᱡᱽ ᱨᱮᱭᱟᱜ ᱵᱟᱨᱯᱮ ᱜᱚᱴᱟᱝ ᱣᱟᱨᱰ ᱨᱮᱭ ᱯᱨᱚᱪᱟᱨ ᱟᱠᱟᱫᱟ᱾ ᱱᱚᱛᱮ ᱢᱟᱱᱤᱠᱛᱚᱞᱟ ᱠᱮᱱᱫᱨᱚ ᱨᱮᱱ ᱛᱨᱤᱱᱚᱢᱩᱞ ᱯᱨᱟᱨᱛᱷᱤ ᱥᱟᱫᱷᱚᱱ ᱯᱟᱱᱰᱮ ᱛᱮᱦᱮᱧ ᱥᱮᱛᱟᱜ ᱚᱠᱛᱮ ᱦᱳᱞᱤ ᱨᱮᱭᱟᱜ ᱟᱹᱵᱤᱨ ᱟᱛᱮᱫ ᱯᱨᱚᱪᱟᱨ ᱨᱮ ᱩᱰᱩᱠ ᱞᱮᱱᱟ᱾ ᱩᱛᱛᱚᱨ 24 ᱯᱚᱨᱜᱚᱱᱟ ᱨᱮᱭᱟᱜ ᱯᱟᱱᱤᱦᱟᱴᱤ ᱠᱮᱱᱫᱨᱚ ᱨᱮᱱ ᱥᱚᱝᱭᱩᱠᱛᱚ ᱢᱳᱨᱪᱟ ᱥᱟᱯᱳᱨᱴᱟᱨ ᱯᱨᱟᱨᱛᱷᱤ ᱛᱟᱯᱚᱥ ᱢᱚᱡᱩᱢᱫᱟᱨ ᱦᱚᱸ ᱡᱩᱫᱟᱹ ᱡᱩᱫᱟᱹ ᱣᱟᱨᱰ ᱨᱮ ᱥᱮᱱ ᱠᱟᱛᱮ ᱯᱨᱚᱪᱟᱨ ᱠᱟᱹᱢᱤ ᱦᱚᱨᱟ ᱨᱮᱭ ᱥᱮᱞᱮᱫ ᱞᱮᱱᱟ᱾ ᱫᱤᱥᱚᱢ ᱨᱮ ᱠᱳᱨᱳᱱᱟ ᱟᱡᱟᱨ ᱨᱮ ᱵᱟᱹᱲᱛᱤ ᱜᱮ ᱪᱷᱟᱨᱟᱣ ᱪᱟᱞᱟᱜ ᱠᱟᱱᱟ᱾ ᱪᱮᱴᱷᱟ ᱨᱩᱣᱟᱹᱲᱚᱜ ᱨᱮᱭᱟᱜ ᱦᱟᱨ ᱦᱚᱸ ᱠᱚᱢᱟᱣ ᱪᱟᱞᱟᱜ ᱠᱟᱱᱟ᱾ ᱛᱮᱦᱮᱧ ᱥᱮᱛᱟᱜ ᱚᱠᱛᱮ ᱦᱚᱲᱢᱚ ᱥᱟᱶᱦᱟᱨ ᱢᱚᱱᱛᱨᱚᱠᱟᱜ ᱩᱪᱷᱟᱹᱱ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ 68,000 ᱠᱷᱚᱱᱟᱜ ᱦᱚᱸ ᱰᱷᱮᱨ ᱦᱚᱲ ᱟᱡᱟᱨ ᱨᱮᱠᱚ ᱯᱟᱲᱟᱣ ᱟᱠᱟᱱᱟ᱾ ᱯᱟᱨᱚᱢᱮᱱ ᱥᱮᱨᱢᱟ ᱨᱮᱭᱟᱜ ᱚᱠᱴᱳᱵᱚᱨ ᱪᱟᱸᱫᱚ ᱠᱷᱚᱱ ᱜᱮ ᱱᱮ ᱥᱟᱸᱜᱮ ᱦᱚᱲ ᱟᱡᱟᱨ ᱨᱮᱠᱚ ᱯᱟᱲᱟᱣ ᱟᱠᱟᱱᱟ᱾ ᱱᱤᱭᱟᱹ ᱚᱠᱛᱚ ᱨᱮ ᱪᱮᱴᱷᱟ ᱨᱩᱣᱟᱹᱲ ᱟᱠᱟᱱᱟ ᱠᱚ 32,231 ᱡᱚᱱᱟ ᱨᱳᱜᱤ᱾ ᱫᱤᱥᱚᱢ ᱨᱮ ᱢᱳᱴ 1,20,39,644 ᱡᱚᱱᱟ ᱨᱳᱜᱤ ᱠᱚ ᱢᱩᱫᱽᱨᱮ ᱱᱮ ᱦᱟᱹᱵᱤᱡ ᱛᱮᱠᱚ ᱪᱮᱴᱷᱟ ᱨᱩᱣᱟᱹᱲ ᱠᱟᱱᱟ 1,13,55,993 ᱡᱚᱱᱟ᱾ ᱢᱤᱫ ᱫᱤᱱ ᱨᱮᱜᱮ ᱟᱨᱦᱚᱸ 291 ᱡᱚᱱᱟ ᱠᱚ ᱜᱚᱡ ᱮᱱ ᱠᱷᱟᱱ ᱠᱳᱨᱳᱱᱟ ᱟᱡᱟᱨ ᱨᱮ ᱯᱟᱲᱟᱣ ᱠᱟᱛᱮ ᱜᱚᱡ ᱮᱱ ᱦᱚᱲ ᱠᱚᱣᱟᱜ ᱞᱮᱠᱷᱟ 1,61,843 ᱡᱚᱱᱟ᱾ ᱫᱤᱥᱚᱢ ᱨᱮ ᱱᱤᱛᱚᱜ 5,21,808 ᱡᱚᱱᱟ ᱠᱳᱨᱳᱱᱟ ᱛᱤᱠᱤᱪᱷᱟ ᱪᱟᱞᱟᱜ ᱠᱟᱱᱟ᱾ ᱩᱛᱛᱚᱨ 24 ᱯᱚᱨᱜᱚᱱᱟ ᱨᱮᱭᱟᱜ ᱱᱤᱢᱛᱟ ᱨᱮᱱ ᱥᱳᱵᱷᱟ ᱢᱚᱡᱩᱢᱫᱟᱨ ᱫᱚ ᱡᱤᱣᱤ ᱵᱟᱹᱛᱤ ᱤᱬᱤᱡ ᱮᱱ ᱛᱟᱭᱟ᱾ ᱯᱟᱨᱚᱢᱮᱱ 26 ᱯᱷᱮᱵᱽᱨᱩᱣᱟᱨᱤ ᱥᱳᱵᱷᱟ ᱢᱚᱡᱩᱢᱫᱟᱨ ᱟᱨ ᱟᱡ ᱨᱮᱱ ᱦᱚᱯᱚᱱ ᱜᱳᱯᱟᱞ ᱢᱚᱡᱩᱢᱫᱟᱨ ᱫᱚ ᱛᱨᱤᱱᱚᱢᱩᱞ ᱠᱚᱝᱜᱨᱮᱥ ᱨᱮᱱ ᱦᱤᱥᱟᱹᱞᱤᱭᱟᱹ ᱠᱚ ᱫᱟᱞ ᱛᱚᱞ ᱞᱮᱫ ᱠᱤᱱᱟ ᱢᱮᱱᱛᱮ ᱞᱟᱹᱞᱤᱥ ᱟᱠᱟᱱᱟ᱾ ᱱᱚᱣᱟ ᱜᱷᱚᱴᱚᱱᱟ ᱦᱩᱭ ᱛᱟᱭᱚᱢ ᱜᱷᱟᱹᱞ ᱚᱵᱚᱥᱛᱷᱟ ᱨᱮ ᱥᱳᱵᱷᱟ ᱢᱚᱡᱩᱢᱫᱟᱨ ᱫᱚ ᱦᱟᱥᱯᱟᱛᱟᱞ ᱨᱮ ᱠᱚ ᱵᱷᱚᱨᱛᱤ ᱞᱮᱫᱮᱭᱟ᱾ ᱢᱤᱫ ᱪᱟᱸᱫᱚ ᱜᱟᱱ ᱦᱟᱥᱯᱟᱛᱟᱞ ᱨᱮ ᱵᱷᱚᱨᱛᱤ ᱛᱟᱦᱮᱱ ᱛᱟᱭᱚᱢ ᱚᱲᱟᱜ ᱨᱮᱜᱮ ᱟᱭᱟᱜ ᱛᱤᱠᱤᱪᱷᱟ ᱪᱟᱞᱟᱜ ᱠᱟᱱ ᱛᱟᱦᱮᱱᱟ᱾ ᱱᱚᱣᱟ ᱜᱷᱚᱴᱚᱱᱟ ᱨᱮ ᱜᱚᱡ ᱟᱠᱟᱱ ᱦᱚᱲ ᱜᱷᱟᱨᱚᱸᱡᱽ ᱦᱚᱲ ᱠᱚ ᱛᱨᱤᱱᱚᱢᱩᱞ ᱠᱚᱝᱜᱨᱮᱥ ᱜᱮᱠᱚ ᱫᱟᱭᱤ ᱟᱠᱟᱫᱮᱭᱟ᱾ ᱯᱩᱨᱩᱵ ᱵᱚᱨᱫᱷᱚᱢᱟᱱ ᱡᱮᱞᱟ ᱟᱣᱩᱥᱜᱨᱟᱢ ᱛᱷᱟᱱᱟ ᱨᱮᱭᱟᱜ ᱥᱩᱠᱰᱟᱸᱜᱟ ᱨᱮ ᱵᱟᱨ ᱡᱚᱱᱟ ᱠᱩᱲᱤ ᱜᱤᱫᱟᱹᱨ ᱪᱮᱛᱟᱱ ᱵᱷᱚᱨᱚᱢ ᱱᱟᱥᱟᱣ ᱞᱮᱠᱟᱱ ᱵᱮᱵᱟᱹᱲᱤᱡ ᱠᱟᱹᱢᱤ ᱦᱩᱭ ᱟᱠᱟᱱᱟ᱾ ᱟᱹᱰᱤ ᱜᱷᱟᱹᱞ ᱚᱵᱚᱥᱛᱷᱟ ᱨᱮ ᱵᱚᱨᱫᱷᱚᱢᱟᱱ ᱢᱮᱰᱤᱠᱮᱞ ᱠᱚᱞᱮᱡᱽ ᱦᱟᱥᱯᱟᱛᱟᱞ ᱨᱮ ᱩᱱᱠᱤᱱ ᱫᱚ ᱵᱷᱚᱨᱛᱤ ᱢᱮᱱᱟᱜ ᱟᱠᱟᱫ ᱠᱤᱱᱟ᱾ ᱯᱩᱞᱤᱥ ᱟᱨ ᱯᱨᱚᱥᱟᱥᱚᱱ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ, ᱦᱚᱞᱟ ᱢᱟᱡᱟᱱ ᱵᱮᱨ ᱚᱠᱛᱮ ᱟᱛᱳ ᱥᱩᱨ ᱢᱤᱫ ᱰᱟᱹᱦᱤ ᱨᱮ ᱠᱷᱮᱞᱳᱰ ᱠᱤᱱ ᱛᱟᱦᱮᱸ ᱠᱟᱱᱟ᱾ ᱩᱱ ᱚᱠᱛᱮ ᱢᱚᱬᱮ ᱡᱚᱱᱟ ᱠᱚᱲᱟ ᱜᱤᱫᱟᱹᱨ ᱩᱱᱠᱤᱱ ᱜᱟᱡᱟᱲ ᱥᱮᱱ ᱜᱚᱢᱯᱷᱟᱲ ᱤᱫᱤ ᱠᱟᱛᱮ ᱡᱳᱨ ᱡᱩᱞᱩᱢ ᱵᱷᱚᱨᱚᱢ ᱱᱟᱥᱟᱣ ᱠᱚ ᱠᱟᱹᱢᱤ ᱟᱠᱟᱫᱟ᱾ ᱧᱤᱫᱟᱹᱜ ᱠᱟᱱ ᱨᱮᱦᱚᱸ ᱚᱲᱟᱜ ᱵᱟᱝᱠᱤᱱ ᱨᱩᱣᱟᱹᱲ ᱠᱟᱱ ᱠᱷᱟᱹᱛᱤᱨ ᱚᱲᱟᱜ ᱦᱚᱲ ᱦᱟᱱᱛᱮ ᱱᱟᱛᱮ ᱯᱟᱸᱡᱟ ᱠᱚ ᱩᱰᱩᱝ ᱮᱱᱟ᱾ ᱧᱤᱫᱟᱹ ᱚᱠᱛᱮ ᱥᱩᱨ ᱨᱮᱭᱟᱜ ᱯᱩᱠᱷᱨᱤ ᱟᱲᱮ ᱠᱷᱚᱱ ᱩᱱᱠᱤᱱᱟᱜ ᱜᱷᱟᱹᱞ ᱦᱚᱲᱢᱚ ᱠᱚ ᱩᱫᱽᱫᱷᱟᱹᱨ ᱟᱠᱟᱫᱟ᱾ ᱜᱷᱚᱴᱚᱱᱟ ᱨᱮᱭᱟᱜ ᱛᱚᱫᱚᱱᱛᱚ ᱠᱚ ᱮᱦᱚᱵ ᱟᱠᱟᱫᱟ ᱯᱩᱞᱤᱥ᱾ ᱟᱥᱟᱢ ᱯᱚᱱᱚᱛ ᱨᱮ ᱫᱚᱥᱟᱨ ᱠᱷᱮᱯ ᱨᱮᱭᱟᱜ ᱵᱟᱪᱷᱱᱟᱣ ᱨᱮ 39 ᱜᱚᱴᱟᱝ ᱟᱥᱚᱱ ᱨᱮ ᱫᱟᱨᱟᱭ ᱠᱟᱱ 1 ᱮᱯᱨᱤᱞ ᱵᱷᱳᱴ ᱟᱛᱟᱝᱚᱜᱼᱟ᱾ ᱚᱱᱟ ᱠᱚ ᱢᱩᱫᱽᱨᱮ ᱵᱚᱨᱟᱠ ᱵᱩᱨᱩᱞᱟᱫᱟᱢ ᱮᱨᱤᱭᱟ ᱨᱮᱱᱟᱜ 15 ᱜᱚᱴᱟᱝ ᱟᱥᱚᱱ ᱢᱮᱱᱟᱜ ᱟᱠᱟᱫᱟ᱾ ᱵᱚᱨᱟᱠ ᱮᱞᱟᱠᱟ ᱨᱮᱭᱟᱜ 15 ᱜᱚᱴᱟᱝ ᱟᱥᱚᱱ ᱨᱮ ᱥᱚᱡᱷᱮ ᱦᱮᱯᱨᱟᱣ ᱦᱩᱭᱩᱜ ᱠᱟᱱᱟ᱾ ᱠᱷᱮᱢᱚᱛᱟ ᱨᱮ ᱢᱮᱱᱟᱭ ᱮᱱᱰᱤᱮ ᱟᱨ ᱵᱤᱨᱳᱫᱷᱤ ᱢᱚᱦᱟᱡᱳᱴ ᱢᱩᱫᱽᱨᱮ ᱢᱩᱠᱷᱭᱚᱢᱚᱱᱛᱨᱤ ᱥᱚᱨᱵᱟᱱᱚᱱᱫᱚ ᱥᱳᱱᱳᱣᱟᱞ, ᱠᱚᱝᱜᱨᱮᱥ ᱞᱤᱰᱟᱨ ᱥᱚᱪᱤᱱ ᱯᱟᱭᱞᱚᱴ, ᱮᱟᱭᱤᱭᱩᱰᱤᱮᱯᱷ ᱞᱤᱰᱟᱨ ᱵᱚᱫᱨᱩᱫᱽᱫᱤᱱ ᱟᱡᱢᱟᱞ ᱮᱢᱟᱱ ᱞᱤᱰᱟᱨ ᱠᱚ ᱦᱚᱞᱟ ᱵᱚᱨᱟᱠ ᱮᱞᱟᱠᱟ ᱨᱮᱱᱟᱜ ᱡᱩᱫᱟᱹ ᱡᱩᱫᱟᱹ ᱴᱚᱴᱷᱟ ᱨᱮ ᱯᱨᱚᱪᱟᱨ ᱠᱚ ᱪᱟᱞᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱧᱩᱢ ᱩᱨᱩᱢ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱧᱩᱢ ᱩᱨᱩᱢ ᱚᱱᱚᱞᱤᱭᱟᱹ ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱦᱟᱸᱥᱫᱟ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱦᱟᱸᱥᱫᱟ ᱜᱚᱢᱠᱮ, ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱥᱤᱞᱫᱟᱹ ᱡᱟᱯᱟᱜ ᱨᱮ ᱢᱮᱱᱟᱜ ᱠᱩᱢᱚᱨᱫᱟ ᱟᱛᱳ ᱨᱮ᱾ ᱯᱳᱥᱴ ᱚᱯᱷᱤᱥ ᱫᱚ ᱦᱩᱭᱩᱜ ᱠᱟᱱ ᱛᱤᱧᱟᱹ ᱵᱷᱟᱜᱟᱵᱟᱸᱫᱽ᱾ ᱡᱮᱞᱟ ᱫᱚ ᱮᱱᱟᱝ ᱠᱷᱟᱱ ᱯᱚᱥᱪᱤᱢ ᱢᱮᱫᱽᱱᱤᱯᱩᱨ ᱛᱟᱦᱮᱸ ᱠᱟᱱᱟ, ᱱᱤᱛᱚᱜ ᱫᱚ ᱡᱷᱟᱲᱜᱨᱟᱢ ᱡᱮᱞᱟ ᱦᱩᱭ ᱟᱠᱟᱱ ᱛᱮ ᱡᱷᱟᱲᱜᱨᱟᱢ ᱯᱟᱲᱟᱜ ᱠᱟᱱᱟ᱾ ᱟᱭᱳ ᱵᱟᱵᱟᱣᱟᱜ ᱧᱩᱛᱩᱢ? ᱟᱭᱳᱣᱟᱜ ᱧᱩᱛᱩᱢ ᱫᱚ ᱱᱚᱦᱟ ᱦᱟᱸᱥᱫᱟ ᱟᱨ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱯᱚᱫᱟᱱ ᱦᱟᱸᱥᱫᱟ᱾ ᱦᱟᱸᱥᱫᱟ ᱜᱚᱢᱠᱮ, ᱟᱢᱟᱜ ᱡᱟᱱᱟᱢ ᱥᱟᱞ ᱫᱚ ᱛᱤᱱᱟᱹᱜ ᱠᱟᱱᱟ? ᱤᱧᱟᱹᱜ ᱡᱟᱱᱟᱢ ᱥᱟᱞ ᱫᱚ ᱮᱱᱟᱝ ᱡᱟᱦᱟᱸ ᱚᱞ ᱞᱮᱱ ᱛᱟᱦᱮᱸᱫ ᱠᱟᱱ, ᱚᱱᱟ ᱞᱮᱠᱟ ᱛᱮᱜᱮ ᱱᱟᱦᱟᱜ ᱤᱧ ᱞᱟᱹᱭ ᱮᱫᱟ ᱱᱟᱝ, 1955 ᱥᱟᱞ ᱨᱮᱭᱟᱜ 7 ᱡᱟᱱᱩᱣᱟᱨᱤ᱾ ᱟᱪᱪᱷᱟ, ᱟᱨ ᱚᱞᱚᱜ ᱯᱟᱲᱦᱟᱣ ᱠᱚᱫᱚ ᱚᱠᱟ ᱠᱚᱨᱮᱢ ᱪᱮᱫ ᱟᱠᱟᱫᱟ? ᱚᱞᱚᱜ ᱯᱟᱲᱦᱟᱣ ᱫᱚᱧ ᱢᱤᱫ ᱚᱠᱛᱚ ᱫᱚ ᱚᱱᱟ ᱡᱟᱦᱟᱸ ᱜᱤᱫᱽᱨᱟᱹ ᱠᱷᱚᱱᱤᱧ ᱯᱟᱲᱦᱟᱣ ᱮᱱ ᱫᱚ, ᱩᱱ ᱥᱚᱢᱚᱭ ᱫᱚ ᱵᱷᱟᱜᱟᱵᱟᱸᱫᱽ ᱯᱨᱟᱛᱷᱚᱢᱤᱠ ᱵᱤᱫᱽᱫᱟᱞᱚᱭ ᱨᱮᱠᱚ ᱵᱷᱚᱨᱛᱤ ᱞᱤᱫᱤᱧᱟ᱾ ᱚᱸᱰᱮ ᱠᱷᱚᱱ 4 ᱤᱧ ᱯᱟᱥ ᱠᱮᱫ ᱠᱷᱟᱱ ᱡᱚᱭᱯᱩᱨ ᱡᱩᱱᱤᱭᱟᱨ ᱦᱟᱭ ᱥᱠᱩᱞ, ᱚᱸᱰᱮ ᱠᱷᱚᱱ 8 ᱫᱷᱟᱹᱨᱤᱡ ᱤᱧ ᱯᱟᱥ ᱠᱮᱫ ᱠᱷᱟᱱ ᱩᱪᱪᱚ ᱢᱟᱫᱽᱫᱷᱚᱢᱤᱠ ᱥᱤᱞᱫᱟᱹ ᱨᱟᱫᱷᱟᱪᱚᱨᱚᱱ ᱵᱤᱫᱽᱫᱟ ᱢᱚᱱᱫᱤᱨ, ᱵᱤᱫᱽᱫᱟ ᱢᱚᱱᱫᱤᱨ ᱠᱷᱚᱱ ᱩᱪᱪᱚ ᱢᱟᱫᱽᱫᱷᱚᱢᱤᱠ ᱤᱧ ᱯᱟᱥ ᱠᱮᱫ ᱠᱷᱟᱱ ᱠᱚᱞᱮᱡᱽ ᱫᱚᱧ ᱪᱟᱞᱟᱣ ᱮᱱᱟ ᱥᱤᱞᱫᱟᱹ ᱪᱚᱱᱫᱨᱚᱥᱮᱠᱷᱚᱨ ᱠᱚᱞᱮᱡᱽ᱾ ᱵᱤᱮ ᱫᱷᱟᱹᱵᱤᱡ ᱯᱟᱲᱦᱟᱣ ᱠᱟᱛᱮᱫ ᱟᱫᱚ ᱵᱟᱹᱧ ᱯᱟᱲᱦᱟᱣ ᱫᱟᱲᱮ ᱠᱟᱣᱫᱟ᱾ ᱮᱸᱰᱮ ᱜᱮ ᱯᱟᱲᱦᱟᱣ ᱫᱚᱧ ᱢᱩᱪᱟᱹᱫ ᱠᱟᱫᱟ᱾ ᱠᱟᱹᱢᱤ ᱠᱚᱫᱚ ᱚᱠᱟ ᱠᱚᱨᱮᱢ ᱠᱟᱹᱢᱤ ᱵᱟᱲᱟ ᱟᱠᱟᱫᱟ? ᱠᱟᱹᱢᱤ ᱫᱚᱧ ᱠᱟᱹᱢᱤ ᱠᱟᱫᱟ ᱢᱤᱫ ᱚᱠᱛᱚ ᱫᱚ ᱵᱮᱞᱯᱟᱦᱟᱲᱤ ᱵᱞᱚᱠ ᱨᱮ ᱮᱥᱤᱥᱴᱮᱱᱴ ᱡᱚᱵ ᱣᱟᱨᱠᱟᱨ ᱞᱮᱠᱟᱛᱮ᱾ ᱟᱫᱚ ᱤᱧ ᱫᱚᱧ ᱠᱟᱹᱢᱤᱧ ᱯᱟᱸᱡᱟ ᱵᱟᱲᱟᱭᱮᱫ ᱛᱟᱦᱮᱸᱫ ᱠᱟᱱ, ᱤᱱᱟᱹ ᱛᱟᱠ ᱨᱮᱜᱮᱧ ᱧᱟᱢ ᱠᱮᱫᱟ ᱱᱟᱝ ᱛᱚᱛᱛᱷᱚ ᱥᱚᱝᱥᱠᱨᱤᱛ ᱫᱚᱯᱛᱚᱨ ᱨᱮᱱᱟᱜ ᱟᱣᱛᱟ ᱨᱮ ᱢᱮᱱᱟᱜ ᱡᱷᱟᱲᱜᱨᱟᱢ ᱞᱳᱠᱚᱨᱚᱧᱡᱚᱱ ᱥᱟᱠᱷᱟ, ᱚᱸᱰᱮ ᱥᱮᱨᱮᱧ ᱨᱩᱥᱤᱠᱟ ᱠᱚ ᱦᱟᱛᱟᱣ ᱠᱚᱣᱟ ᱢᱮᱱᱛᱮ ᱢᱤᱫᱴᱟᱝ ᱜᱮ ᱯᱳᱥᱴ ᱛᱟᱦᱮᱸ ᱠᱟᱱᱟ᱾ ᱚᱱᱟ ᱥᱮᱨᱮᱧ ᱨᱩᱥᱤᱠᱟ ᱨᱮᱱᱟᱜ ᱯᱳᱥᱴ ᱞᱟᱹᱜᱤᱫ ᱛᱤᱧ ᱮᱯᱞᱟᱭ ᱠᱮᱫ ᱠᱷᱟᱱ ᱚᱸᱰᱮ ᱜᱮ ᱤᱧ ᱫᱚ ᱠᱟᱹᱢᱤ ᱫᱚᱧ ᱧᱟᱢ ᱠᱮᱫᱟ᱾ ᱚᱸᱰᱮ ᱜᱮ ᱠᱟᱹᱢᱤ ᱫᱚᱢ ᱧᱟᱢ ᱠᱮᱫᱟ᱾ ᱦᱮᱸ᱾ ᱛᱟᱨ ᱢᱟᱱᱮ ᱟᱢᱟᱜ ᱩᱯᱨᱩᱢ ᱫᱚ ᱚᱱᱚᱞᱤᱭᱟᱹ ᱥᱩᱢᱩᱝ ᱫᱚ ᱵᱟᱝ, ᱥᱮᱨᱮᱧ ᱨᱩᱥᱤᱠᱟ ᱛᱮᱦᱚᱸ ᱞᱟᱹᱭ ᱜᱟᱱᱚᱜᱼᱟ᱾ ᱢᱮᱱᱠᱷᱟᱱ ᱦᱟᱸᱥᱫᱟ ᱜᱚᱢᱠᱮ, ᱟᱢᱟᱜ ᱡᱟᱹᱥᱛᱤ ᱩᱯᱨᱩᱢ ᱫᱚ ᱠᱟᱱᱟ ᱚᱱᱚᱞᱤᱭᱟᱹ ᱞᱮᱠᱟᱛᱮ᱾ ᱚᱞ ᱵᱮᱞ ᱠᱚᱫᱚ ᱪᱮᱫ ᱞᱮᱠᱟ ᱠᱟᱛᱮᱢ ᱮᱛᱚᱦᱚᱵ ᱞᱮᱫᱟ? ᱦᱮᱸ, ᱚᱞ ᱵᱮᱞ ᱠᱚᱫᱚᱧ ᱮᱛᱚᱦᱚᱵ ᱞᱮᱫᱟ ᱥᱠᱩᱞ ᱡᱤᱵᱚᱱ ᱠᱷᱚᱱ ᱜᱮ᱾ ᱥᱠᱩᱞ ᱡᱤᱵᱚᱱ ᱨᱮ ᱢᱤᱫ ᱡᱚᱠᱷᱚᱱ ᱵᱟᱝᱞᱟᱛᱮ ᱯᱟᱲᱦᱟᱜ ᱠᱟᱱ ᱛᱟᱦᱮᱸ ᱠᱟᱱ, ᱩᱱ ᱥᱚᱢᱚᱭ ᱢᱚᱱᱮ ᱢᱚᱱᱮ ᱛᱤᱧ ᱫᱷᱟᱨᱚᱱᱟᱭ ᱛᱟᱦᱮᱸᱫ ᱡᱮ ᱟᱵᱚ ᱦᱚᱲ ᱛᱮᱫᱚ ᱦᱟᱸᱜ ᱠᱷᱟᱱ ᱯᱟᱲᱦᱟᱣ ᱠᱚᱫᱚ ᱜᱟᱱᱚᱜᱼᱟ ᱥᱮ ᱵᱟᱝ, ᱮᱵᱚᱝ ᱡᱟᱦᱟᱸ ᱠᱚᱵᱤᱛᱟ ᱠᱚ ᱚᱞ ᱟᱠᱟᱱᱟ ᱱᱟᱝ ᱥᱮ ᱜᱚᱞᱯᱷᱚ ᱠᱚ ᱚᱞ ᱟᱠᱟᱱᱟ, ᱱᱚᱣᱟ ᱫᱚ ᱵᱟᱝᱞᱟ ᱨᱮᱱᱟᱜ ᱜᱮ ᱠᱟᱛᱷᱟ ᱫᱚ ᱵᱮᱥᱤ ᱜᱮ, ᱚᱱᱟ ᱵᱷᱤᱛᱤᱨ ᱨᱮᱜᱮ, ᱚᱱᱟ ᱛᱮᱜᱮ ᱯᱟᱲᱦᱟᱜ ᱠᱟᱱᱟ᱾ ᱟᱫᱚ ᱟᱵᱚ ᱫᱚ ᱵᱟᱹᱱᱩᱜᱼᱟ, ᱛᱟᱦᱞᱮ ᱟᱵᱚᱣᱟᱜ ᱫᱚ ᱜᱟᱱᱚᱜᱼᱟ ᱥᱮ ᱵᱟᱝ? ᱟᱫᱚ ᱤᱱᱠᱟᱹ ᱤᱱᱠᱟᱹᱛᱮ ᱢᱤᱫ ᱵᱟᱨ ᱯᱚᱫ ᱠᱚ, ᱠᱚᱵᱤᱛᱟ ᱠᱚᱧ ᱚᱞ ᱵᱟᱲᱟ ᱠᱮᱫᱟ, ᱚᱱᱚᱬᱦᱮ ᱠᱚ᱾ ᱛᱚ ᱚᱱᱟ ᱨᱤᱧ ᱧᱮᱞ ᱮᱫᱟ ᱱᱟᱝ ᱡᱮ ᱜᱟᱱᱚᱜ ᱠᱟᱱ ᱞᱮᱠᱟᱧ ᱵᱩᱡᱷᱟᱹᱣᱮᱫ ᱛᱤᱧ ᱨᱟᱹᱥᱠᱟᱹᱭᱮᱱᱟ ᱪᱷᱚᱱᱫᱚ ᱞᱮᱠᱟᱛᱮ, ᱡᱟᱦᱟᱸ ᱫᱚ ᱦᱩᱭᱩᱜ ᱠᱟᱱᱟ ᱱᱟᱝ ᱫᱚᱢᱮ ᱫᱚ ᱵᱷᱟᱜᱮ ᱫᱚ ᱵᱟᱝᱟ᱾ ᱛᱚ ᱚᱱᱟ ᱫᱚ ᱛᱟᱦᱮᱸ ᱠᱟᱱᱟ 1968 ᱥᱟᱞ᱾ ᱩᱱ ᱠᱷᱚᱱ ᱜᱮ ᱱᱚᱣᱟ ᱚᱞ ᱠᱚᱫᱚᱧ ᱮᱛᱚᱦᱚᱵ ᱤᱫᱤ ᱠᱮᱫᱟ ᱵᱟᱹᱭ ᱵᱟᱹᱭ ᱧᱚᱜ ᱛᱮ, ᱡᱟᱦᱟᱸ ᱞᱮᱠᱟ ᱜᱮ᱾ ᱩᱱ ᱫᱚ 70 ᱫᱚᱥᱚᱠ ᱫᱚ ᱟᱫᱚ ᱡᱚᱠᱷᱚᱱᱤᱧ ᱦᱮᱡ ᱮᱱᱟ, ᱩᱱ ᱥᱚᱢᱚᱭ ᱫᱚ ᱥᱟᱹᱨᱤ ᱫᱷᱚᱨᱚᱢ ᱦᱟᱸᱥᱫᱟ ᱧᱩᱛᱩᱢ ᱛᱮᱜᱮ ᱯᱚᱪᱷᱤᱢ ᱵᱟᱝᱞᱟ ᱯᱚᱛᱨᱤᱠᱟ ᱨᱮ ᱤᱧᱟᱹᱜ ᱚᱞ ᱩᱪᱷᱟᱹᱱ ᱮᱱᱟ᱾ ᱟᱫᱚ ᱩᱪᱷᱟᱹᱱ ᱮᱱ ᱠᱷᱟᱱ ᱟᱨᱦᱚᱸᱧ ᱨᱟᱹᱥᱠᱟᱹᱭᱮᱱᱟ᱾ ᱚᱱᱟ ᱛᱟᱭᱱᱚᱢ ᱫᱚ ᱟᱫᱚ ᱛᱷᱤᱨ ᱫᱚ ᱵᱟᱹᱧ ᱛᱟᱦᱮᱸ ᱫᱟᱲᱮ ᱠᱟᱣᱫᱟ᱾ ᱚᱱᱚᱬᱦᱮ ᱵᱮᱜᱚᱨ ᱪᱮᱫ ᱠᱚᱢ ᱚᱞ ᱠᱟᱫᱟ? ᱚᱱᱟ ᱚᱱᱚᱬᱦᱮ ᱜᱮ ᱤᱧᱟᱹᱜ ᱫᱚ ᱯᱳᱭᱞᱳ ᱫᱚ ᱠᱩᱥᱤ ᱨᱮᱱᱟᱜ ᱫᱚ ᱵᱮᱥᱤ ᱛᱟᱦᱮᱸ ᱢᱮᱱᱟᱜᱼᱟ᱾ ᱛᱚᱵᱮ ᱚᱱᱟ ᱛᱟᱭᱱᱚᱢ ᱜᱮ ᱚᱞ ᱟᱠᱟᱫᱟᱹᱧ, ᱠᱟᱹᱦᱱᱤ ᱠᱚᱦᱚᱸᱧ ᱚᱞ ᱟᱠᱟᱫᱟ᱾ ᱠᱟᱹᱦᱱᱤ ᱠᱚᱦᱚᱸᱧ ᱚᱞ ᱟᱠᱟᱫᱟ, ᱜᱟᱭᱟᱱᱤᱧ ᱚᱞ ᱟᱠᱟᱫᱟ ᱚᱱᱟ ᱥᱚᱢᱚᱭ ᱨᱮᱜᱮ᱾ ᱜᱟᱭᱟᱱ ᱠᱚᱫᱚ ᱠᱤᱥᱟᱹᱬ ᱜᱚᱨᱚᱵᱽ, ᱠᱟᱞᱟᱠ ᱡᱟᱹᱲᱤ, ᱟᱝᱜᱽᱨᱟ ᱥᱮᱸᱜᱮᱞ, ᱟᱢᱜᱮ ᱤᱧ ᱫᱚᱢ ᱵᱟᱹᱲᱤᱡ ᱠᱟᱫᱤᱧ, ᱜᱟᱞᱟᱝ ᱞᱮᱠᱷᱟᱱ ᱢᱟᱞᱟ ᱛᱮᱭᱟᱨᱚᱜᱼᱟ, ᱱᱚᱣᱟ ᱜᱟᱭᱟᱱ ᱠᱚ ᱚᱞ ᱟᱠᱟᱫᱟᱹᱧ᱾ ᱟᱪᱪᱷᱟ, ᱱᱚᱣᱟ ᱠᱚ ᱠᱤ ᱡᱟᱦᱟᱸᱭ ᱠᱚ ᱩᱫᱩᱜ ᱟᱠᱟᱫᱟ, ᱥᱴᱮᱡᱽ ᱨᱮᱠᱚ ᱩᱫᱩᱜ ᱟᱠᱟᱫᱟ? ᱱᱚᱣᱟ ᱠᱚᱫᱚ ᱩᱫᱩᱜ ᱟᱠᱟᱱᱟ, ᱱᱚᱜᱼᱚ ᱱᱚᱣᱟ ᱠᱚ ᱩᱫᱩᱜ ᱟᱠᱟᱱᱟ ᱱᱟᱝ, ᱠᱤᱥᱟᱹᱬ ᱜᱚᱨᱚᱵᱽ ᱫᱚ ᱩᱫᱩᱜ ᱟᱠᱟᱱᱟ ᱟᱹᱰᱤ ᱢᱟᱨᱟᱝ ᱡᱟᱭᱜᱟ ᱨᱮ, ᱡᱟᱦᱟᱸ ᱫᱚ ᱴᱟᱴᱟ ᱠᱚᱨᱮ ᱩᱫᱩᱜ ᱟᱠᱟᱱᱟ ᱱᱟᱝ, ᱡᱟᱦᱟᱸ ᱫᱚ ᱯᱩᱨᱩᱞᱤᱭᱟᱹ ᱠᱚᱨᱮ ᱩᱫᱩᱜ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱱᱚᱣᱟ ᱡᱟᱭᱜᱟ ᱠᱚᱨᱮ ᱦᱚᱸ ᱩᱫᱩᱜ ᱟᱠᱟᱱᱟ, ᱟᱹᱰᱤ ᱟᱭᱢᱟ ᱡᱟᱭᱜᱟ ᱨᱮ, ᱢᱚᱴᱟ 8-10ᱴᱤ ᱡᱟᱭᱜᱟ ᱨᱮ ᱩᱫᱩᱜ ᱟᱠᱟᱱᱟ ᱠᱤᱥᱟᱹᱬ ᱜᱚᱨᱟᱢ᱾ ᱟᱢᱟᱜ ᱠᱤ ᱠᱳᱱᱳ ᱡᱟᱛᱨᱟ ᱫᱚᱞ ᱛᱟᱦᱮᱸ ᱠᱟᱱᱟ? ᱦᱮᱸ, ᱡᱟᱛᱨᱟ ᱫᱚᱞ ᱛᱟᱦᱮᱸ ᱠᱟᱱ ᱛᱤᱧᱟᱹ, ᱠᱞᱟᱵᱽ ᱛᱟᱦᱮᱸ ᱠᱟᱱ ᱛᱟᱞᱮᱭᱟ᱾ ᱳ, ᱠᱞᱟᱵᱽ ᱠᱷᱚᱱ ᱯᱮ ᱩᱫᱩᱜ ᱛᱟᱦᱮᱸᱫ? ᱦᱳᱭ, ᱠᱞᱟᱵᱽ ᱠᱷᱚᱱ ᱜᱮ᱾ ᱟᱫᱚ ᱚᱱᱠᱟᱛᱮ ᱪᱮᱨᱤᱴᱤ ᱥᱳ ᱢᱤᱫᱴᱟᱝ ᱞᱮ ᱵᱮᱱᱟᱣ ᱠᱮᱫᱟ, ᱥᱟᱜᱮᱱ ᱥᱟᱠᱟᱢ ᱢᱮᱱᱛᱮ ᱞᱮ, ᱚᱯᱮᱨᱟ ᱢᱮᱱᱛᱮ ᱞᱮ ᱧᱩᱛᱩᱢ ᱟᱫᱟ᱾ ᱟᱪᱪᱷᱟ, ᱟᱪᱪᱷᱟ, ᱟᱪᱪᱷᱟ᱾ ᱚᱠᱟ ᱥᱟᱞ ᱨᱮ ᱚᱱᱟ ᱫᱚ? ᱚᱱᱟ ᱫᱚ ᱛᱟᱦᱮᱸ ᱠᱟᱱᱟ 1980 ᱫᱚᱥᱚᱠ ᱥᱮᱫ᱾ ᱟᱢᱟᱜ ᱡᱟᱦᱟᱸ ᱯᱚᱛᱚᱵ ᱠᱚ ᱪᱷᱟᱯᱟ ᱥᱚᱫᱚᱨ ᱟᱠᱟᱱᱟ, ᱡᱟᱹᱥᱛᱤ ᱜᱮ ᱚᱱᱚᱬᱦᱮ ᱯᱚᱛᱚᱵ ᱮᱢ ᱪᱷᱟᱯᱟ ᱥᱚᱫᱚᱨ ᱟᱠᱟᱫᱟ, ᱡᱮᱞᱮᱠᱟ ᱡᱤᱛᱠᱟᱹᱨ ᱛᱮᱨᱟᱝ ᱥᱟᱨ, ᱱᱚᱣᱟ ᱚᱱᱚᱬᱦᱮ ᱯᱚᱛᱚᱵ, ᱟᱢᱟᱜ ᱱᱚᱣᱟ ᱯᱚᱛᱚᱵ ᱫᱚ ᱪᱷᱟᱯᱟ ᱥᱚᱫᱚᱨ ᱟᱠᱟᱱᱟ 1999 ᱥᱟᱞ ᱨᱮ᱾ ᱛᱟᱠᱮᱨ ᱚᱱᱚᱬᱦᱮ ᱯᱚᱛᱚᱵ ᱫᱚ ᱪᱷᱟᱯᱟ ᱥᱚᱫᱚᱨ ᱟᱠᱟᱱᱟ 2005 ᱨᱮ᱾ ᱟᱨ ᱢᱤᱫᱴᱟᱝ ᱜᱤᱫᱽᱨᱟᱹ ᱵᱟᱣᱞᱤᱢ ᱪᱷᱟᱯᱟ ᱥᱚᱫᱚᱨ ᱟᱠᱟᱫᱟ, ᱚᱱᱟ ᱫᱚ ᱦᱩᱭᱩᱜ ᱠᱟᱱᱟ 2007 ᱨᱮ᱾ ᱟᱨ ᱢᱤᱫᱴᱟᱝ ᱚᱱᱚᱬᱦᱮ ᱯᱚᱛᱚᱵ, ᱯᱟᱹᱨᱥᱤ ᱜᱟᱞᱟᱝ ᱢᱟᱞᱟ, 2009 ᱨᱮ ᱱᱚᱣᱟ ᱫᱚ ᱪᱷᱟᱯᱟ ᱥᱚᱫᱚᱨ ᱟᱠᱟᱱ ᱛᱟᱢᱟ᱾ ᱟᱨ ᱰᱚᱢᱵᱮ ᱵᱟᱦᱟ, ᱱᱚᱣᱟ ᱠᱚᱫᱚ, ᱱᱚᱣᱟ ᱦᱚᱸ ᱜᱤᱫᱽᱨᱟᱹ ᱠᱚ ᱞᱟᱹᱜᱤᱫ, ᱱᱚᱣᱟ ᱫᱚ 2011 ᱨᱮ᱾ ᱟᱨ ᱥᱤᱞᱜᱟᱹᱣ ᱚᱱᱚᱬᱦᱮ ᱯᱚᱛᱚᱵ ᱪᱷᱟᱯᱟ ᱥᱚᱫᱚᱨ ᱟᱠᱟᱱ ᱛᱟᱢᱟ 2011 ᱨᱮ᱾ ᱟᱨᱣᱟᱞ ᱩᱢᱩᱞ ᱚᱱᱚᱬᱦᱮ ᱯᱚᱛᱚᱵ 2014 ᱨᱮ᱾ ᱛᱮᱨᱚᱢ ᱨᱟᱥᱟ ᱚᱱᱚᱬᱦᱮ ᱯᱚᱛᱚᱵ 2015 ᱨᱮ᱾ ᱟᱨ ᱠᱟᱹᱴᱤᱡ ᱠᱟᱹᱦᱱᱤ ᱛᱩᱢᱟᱹᱞ ᱠᱟᱛᱮ ᱡᱟᱦᱟᱸ ᱯᱩᱛᱷᱤᱢ ᱪᱷᱟᱯᱟ ᱥᱚᱫᱚᱨ ᱟᱠᱟᱫᱟ, ᱡᱤᱭᱚᱱ ᱟᱨᱥᱤ, ᱱᱚᱣᱟ ᱫᱚ 2016 ᱨᱮ᱾ ᱚᱱᱟ ᱠᱚ ᱯᱚᱛᱚᱵ ᱠᱚ ᱪᱷᱟᱯᱟ ᱥᱚᱫᱚᱨ ᱟᱠᱟᱫᱟᱢ᱾ ᱟᱪᱪᱷᱟ, ᱦᱟᱸᱥᱫᱟ ᱜᱚᱢᱠᱮ, ᱞᱟᱹᱭ ᱛᱟᱵᱚᱱ ᱢᱮ, ᱱᱚᱜᱼᱚᱭ ᱡᱮ ᱟᱢ ᱫᱚ ᱥᱟᱦᱤᱛᱛᱚ ᱮᱠᱟᱰᱮᱢᱤ ᱥᱤᱨᱯᱟᱹ ᱦᱚᱸᱢ ᱧᱟᱢ ᱟᱠᱟᱫ ᱛᱟᱵᱚᱱᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ, ᱨᱟᱹᱥᱠᱟᱹ ᱨᱮᱱᱟᱜ ᱦᱚᱸ ᱠᱟᱱᱟ᱾ ᱛᱤᱱᱟᱹᱜ ᱥᱟᱞ ᱨᱮ ᱱᱚᱣᱟ ᱥᱟᱦᱤᱛᱛᱚ ᱮᱠᱟᱰᱮᱢᱤ ᱥᱤᱨᱯᱟᱹ ᱫᱚᱢ ᱧᱟᱢ ᱟᱠᱟᱫᱟ? ᱚᱱᱟ ᱫᱚᱧ ᱧᱟᱢ ᱠᱮᱫᱟ 2013 ᱥᱟᱞ ᱨᱮ᱾ ᱦᱚᱸ, ᱚᱠᱟᱴᱟᱜ ᱯᱚᱛᱚᱵ ᱠᱷᱟᱹᱛᱤᱨ? ᱰᱚᱢᱵᱮ ᱵᱟᱦᱟ᱾ ᱰᱚᱢᱵᱮ ᱵᱟᱦᱟ᱾ ᱦᱳᱭ, ᱚᱱᱟᱜᱮ ᱦᱤᱲᱤᱧᱚᱜ ᱠᱟᱱᱟ᱾ ᱱᱚᱣᱟ ᱫᱚ ᱜᱤᱫᱽᱨᱟᱹ ᱠᱚ ᱞᱟᱹᱜᱤᱫ ᱯᱚᱛᱚᱵ ᱠᱟᱱᱟ᱾ ᱟᱪᱪᱷᱟ, ᱱᱚᱜᱼᱚᱭ ᱡᱮ ᱰᱚᱢᱵᱮ ᱵᱟᱦᱟ ᱜᱤᱫᱽᱨᱟᱹ ᱠᱚ ᱞᱟᱹᱜᱤᱫ ᱯᱚᱛᱚᱵ, ᱱᱚᱣᱟ ᱯᱚᱛᱚᱵ ᱨᱮᱫᱚ ᱪᱮᱫ ᱥᱟᱛᱟᱢᱮᱢ ᱥᱟᱵ ᱨᱟᱠᱟᱵ ᱟᱠᱟᱫᱟ? ᱚᱸᱰᱮ ᱫᱚ ᱢᱮᱱᱟᱜᱼᱟ ᱡᱤᱵᱽ ᱡᱤᱭᱟᱹᱞᱤ ᱠᱚᱨᱮ ᱠᱟᱛᱷᱟ᱾ ᱚᱸᱰᱮ ᱫᱚ ᱢᱮᱱᱟᱜᱼᱟ ᱜᱤᱫᱽᱨᱟᱹ ᱚᱠᱟ ᱨᱚᱠᱚᱢ ᱟᱠᱚᱣᱟᱜ ᱪᱮᱫ ᱞᱮᱠᱟ ᱠᱚ ᱪᱟᱹᱦᱤᱫᱟ ᱮᱫᱟ, ᱚᱠᱟᱴᱟᱜ ᱠᱚ ᱠᱷᱚᱡᱚᱜ ᱠᱟᱱᱟ, ᱚᱱᱟ ᱨᱮᱱᱟᱜ ᱠᱟᱛᱷᱟ᱾ ᱵᱤᱨ ᱵᱩᱨᱩ, ᱫᱟᱨᱮ ᱱᱟᱹᱲᱤ, ᱚᱠᱟ ᱠᱚᱠᱚ ᱪᱮᱫ ᱤᱭᱟᱹᱜᱼᱟ, ᱠᱩᱥᱤᱭᱟᱜᱼᱟ ᱚᱱᱟ᱾ ᱟᱨ ᱡᱤᱵᱽ ᱡᱤᱭᱟᱹᱞᱤ ᱠᱚ ᱪᱤᱞᱤ ᱠᱚᱠᱚ ᱠᱩᱥᱤᱭᱟᱠᱚ ᱠᱟᱱᱟ, ᱩᱱᱠᱩ ᱠᱚ ᱤᱫᱤ ᱠᱟᱛᱮ ᱜᱮ ᱚᱱᱟ ᱯᱩᱛᱷᱤ ᱨᱮᱫᱚ ᱤᱧ ᱚᱱᱟᱜᱤᱧ ᱯᱮᱨᱮᱡ ᱠᱟᱛᱮᱧ ᱫᱚᱦᱚ ᱠᱮᱫ ᱞᱮᱠᱟᱧ ᱚᱱᱠᱟᱧ ᱟᱹᱭᱠᱟᱹᱣ ᱠᱮᱫᱟ ᱜᱤᱫᱽᱨᱟᱹ ᱠᱚ ᱵᱟᱠᱷᱨᱟ ᱛᱮ᱾ ᱛᱟᱦᱞᱮ ᱞᱟᱹᱭ ᱛᱟᱵᱚᱱ ᱢᱮ, ᱟᱢᱟᱜ ᱚᱞ ᱨᱮᱱᱟᱜ ᱵᱷᱮᱱᱮᱜᱟᱨ ᱥᱮ ᱵᱳᱭᱥᱤᱥᱴᱚ ᱫᱚ ᱪᱮᱫ ᱠᱟᱱᱟ? ᱦᱮᱸ, ᱤᱧᱟᱹᱜ ᱵᱷᱮᱱᱮᱜᱟᱨ ᱟᱨ ᱵᱳᱭᱥᱤᱥᱴᱚ ᱫᱚ ᱡᱚᱛᱚ ᱚᱱᱚᱞᱤᱭᱟᱹ ᱜᱮ ᱡᱮ ᱡᱟᱨ ᱡᱮ ᱡᱟᱨ ᱢᱤᱫᱴᱟᱝ ᱛᱚ ᱤᱭᱟᱹ ᱛᱟᱦᱮᱱ ᱛᱟᱠᱚᱣᱟ, ᱚᱱᱟ ᱵᱷᱟᱥᱟ ᱥᱳᱭᱞᱤ ᱛᱟᱦᱮᱱᱟ᱾ ᱵᱟᱝᱞᱟᱛᱮ ᱠᱟᱛᱷᱟ ᱠᱚ ᱞᱟᱹᱭ ᱠᱟᱫᱟ, ᱡᱟᱦᱟᱸ ᱥᱴᱟᱭᱤᱞ, ᱱᱚᱣᱟ ᱥᱴᱟᱭᱤᱞ ᱫᱚ ᱡᱷᱚᱛᱚ ᱦᱚᱲ ᱜᱮᱠᱚ ᱵᱷᱤᱱᱟᱹ ᱵᱷᱤᱱᱟᱹ ᱠᱚ ᱛᱟᱦᱮᱱ ᱜᱮᱛᱟ ᱠᱚᱣᱟ᱾ ᱛᱚ ᱤᱧᱟᱹᱜ ᱦᱚᱸ ᱚᱱᱠᱟᱱᱟᱜ ᱢᱮᱱᱟᱜ ᱟᱱᱟᱝ, ᱟᱨ ᱤᱧᱟᱹᱜ ᱩᱭᱦᱟᱹᱨ ᱵᱷᱟᱵᱽᱱᱟ ᱦᱚᱸ ᱢᱤᱫ ᱨᱚᱠᱚᱢ ᱫᱚ ᱠᱟᱹᱴᱤᱡ ᱪᱟᱞᱟᱝ ᱱᱟᱜ, ᱚᱱᱟ ᱞᱮᱠᱟᱛᱮ ᱤᱧᱟᱹᱜ ᱚᱞ ᱫᱚ ᱚᱱᱟ ᱞᱮᱠᱟᱛᱮ ᱠᱚ ᱠᱩᱥᱤᱭᱟᱜ ᱠᱟᱱᱟ᱾ ᱢᱟᱱᱮ ᱠᱟᱹᱴᱤᱡ ᱪᱟᱞᱟᱝ ᱤᱧᱟᱹᱜ ᱦᱚᱸ ᱚᱞ ᱫᱚ ᱮᱱᱛᱮ ᱱᱮᱛᱮ ᱢᱮᱱᱟᱜᱼᱟ᱾ ᱤᱧ ᱫᱩᱧ ᱢᱮᱱᱟ ᱱᱟᱝ, ᱱᱚᱣᱟ ᱡᱤᱵᱚᱱ ᱡᱤᱣᱤ ᱨᱮᱫᱚ ᱢᱤᱫᱴᱟᱝ ᱡᱤᱱᱤᱥ, ᱡᱤᱣᱤ ᱠᱷᱚᱱ ᱡᱤᱣᱤ, ᱦᱮᱸ, ᱱᱚᱜᱼᱚᱭ ᱵᱟᱨᱭᱟ ᱡᱤᱣᱤ ᱠᱷᱚᱱ ᱡᱤᱣᱤ ᱨᱮᱱᱟᱜ ᱡᱟᱦᱟᱸ ᱨᱮᱸᱜᱮᱡ ᱨᱟᱵᱟᱝ, ᱵᱟᱱᱟᱨ ᱜᱮᱠᱤᱱ ᱢᱤᱫᱚᱜᱼᱟ, ᱢᱤᱫ ᱜᱮᱭᱟ ᱠᱤᱱ, ᱠᱤᱱᱛᱩ ᱜᱚᱲᱚ ᱥᱚᱯᱚᱦᱚᱫ ᱠᱤᱱ ᱛᱟᱦᱮᱸ ᱞᱮᱱᱠᱷᱟᱱ ᱵᱷᱟᱜᱮᱜᱼᱟ᱾ ᱚᱱᱟᱜᱮ ᱤᱧᱟᱹᱜ ᱚᱱᱚᱬᱦᱮ ᱵᱷᱤᱛᱤᱨ ᱨᱮᱫᱚ ᱵᱮᱥᱤᱨ ᱵᱷᱟᱜᱽ ᱛᱮ ᱜᱩᱨᱩᱛᱛᱚᱧ ᱮᱢ ᱠᱟᱣᱫᱟ᱾ ᱟᱨ ᱠᱟᱹᱦᱱᱤ ᱠᱚ? ᱠᱟᱹᱦᱱᱤ ᱵᱷᱤᱛᱤᱨ ᱨᱮᱦᱚᱸ ᱚᱱᱠᱟᱜᱮ, ᱱᱚᱜᱼᱚᱭ ᱡᱮ ᱟᱵᱚᱱᱟᱜ ᱠᱷᱟᱸᱜᱚᱴᱚᱜ ᱠᱟᱱ ᱟᱹᱰᱤ ᱜᱚᱴᱟᱝ ᱥᱚᱢᱟᱡᱽ ᱵᱷᱤᱛᱤᱨ ᱨᱮ, ᱡᱟᱦᱟᱸ ᱫᱚ ᱟᱵᱚᱱ ᱫᱚ ᱵᱟᱝ ᱧᱮᱞ ᱨᱮᱱᱟᱜ ᱠᱟᱛᱷᱟ, ᱢᱮᱱᱠᱷᱟᱱ ᱚᱱᱠᱟᱱᱟᱜ ᱮ ᱧᱮᱞ ᱮᱫᱟ ᱱᱤᱛᱚᱜᱤᱡ ᱥᱚᱢᱟᱡᱽ᱾ ᱱᱚᱜᱼᱚᱭ ᱡᱮ ᱵᱟᱝ ᱧᱮᱞᱟᱜ ᱡᱤᱱᱤᱥᱮ ᱧᱮᱞ ᱞᱟᱹᱜᱤᱫᱚᱜ ᱠᱟᱱ ᱫᱚ, ᱚᱱᱟᱜᱮ ᱵᱟᱝ, ᱤᱧ ᱫᱩᱧ ᱞᱟᱹᱭ ᱠᱮᱫᱟ, ᱤᱧ ᱫᱚ ᱦᱟᱸᱜ ᱵᱟᱹᱧ ᱵᱮᱱᱟᱣ ᱟᱠᱟᱫᱟ ᱠᱟᱹᱦᱱᱤ ᱵᱷᱤᱛᱤᱨ ᱨᱮᱫᱚ, ᱠᱟᱹᱦᱱᱤ ᱜᱮ ᱮᱱᱟᱝ ᱨᱮ ᱞᱟᱹᱭ ᱦᱚᱪᱚ ᱠᱟᱫᱟ ᱥᱚᱢᱟᱡᱽ ᱜᱮ, ᱩᱱᱤᱜᱮ ᱤᱧᱤᱧ ᱞᱟᱹᱭ ᱠᱟᱫᱮᱭᱟ᱾ ᱱᱚᱝᱠᱟ ᱛᱟᱦᱮᱸ ᱠᱟᱱᱟ, ᱪᱮᱫᱟᱜ ᱵᱟᱹᱵᱩ ᱯᱮ ᱱᱚᱝᱠᱟ ᱠᱮᱫᱟ, ᱦᱟᱱᱠᱟ ᱠᱮᱫᱟ? ᱠᱟᱹᱦᱱᱤ ᱵᱷᱤᱛᱤᱨ ᱨᱮ ᱚᱱᱟᱜᱮ ᱦᱟᱸᱜ ᱪᱚᱨᱤᱛᱨᱚ ᱵᱟᱨᱭᱟ ᱜᱚᱴᱷᱚᱱ ᱠᱟᱛᱮ ᱠᱤᱱᱛᱩ ᱩᱱᱠᱤᱱᱤᱧ ᱥᱚᱫᱚᱨ ᱫᱚᱱ ᱫᱚᱦᱚ ᱦᱚᱪᱚᱭᱮᱫ ᱠᱤᱱᱟ᱾ ᱟᱪᱪᱷᱟ, ᱟᱨ ᱟᱪᱪᱷᱟ, ᱥᱚᱫᱚᱨ ᱟᱪᱪᱷᱟ᱾ ᱦᱮᱸ, ᱟᱭᱢᱟ ᱜᱚᱴᱟᱝ ᱡᱟᱛᱨᱟ ᱯᱚᱛᱚᱵ ᱦᱚᱸᱢ ᱚᱞ ᱟᱠᱟᱫᱟ, ᱜᱟᱭᱟᱱ ᱯᱚᱛᱚᱵ ᱠᱚᱦᱚᱸᱢ ᱚᱞ ᱟᱠᱟᱫᱟ᱾ ᱚᱱᱟ ᱜᱟᱭᱟᱱ ᱯᱚᱛᱚᱵ ᱠᱚ ᱛᱟᱞᱟᱛᱮ ᱪᱮᱫ ᱡᱤᱱᱤᱥᱮᱢ ᱥᱟᱵ ᱨᱟᱠᱟᱵ ᱟᱠᱟᱫᱟ? ᱚᱱᱟ ᱜᱟᱭᱟᱱ ᱪᱮᱛᱟᱱ ᱨᱮᱫᱚ ᱢᱤᱫᱴᱟᱝ ᱡᱤᱱᱤᱥ ᱤᱧᱟᱹᱜ ᱵᱤᱥᱮᱥ ᱜᱟᱭᱟᱱ ᱨᱮᱱᱟᱜ ᱵᱳᱭᱥᱤᱥᱴᱚ ᱢᱮᱱᱟᱜᱼᱟ᱾ ᱨᱮᱸᱜᱮᱡ, ᱨᱟᱵᱟᱝ, ᱦᱟᱨᱠᱮᱛ, ᱥᱟᱥᱮᱛ, ᱡᱟᱦᱟᱸ ᱫᱚ ᱢᱟᱱᱣᱟ ᱠᱚ ᱢᱟᱱᱮ ᱧᱟᱢᱮᱫ ᱫᱚᱠᱚ, ᱡᱟᱦᱟᱸ ᱫᱚ ᱟᱠᱚᱣᱟᱜ ᱚᱫᱷᱤᱠᱟᱨ ᱠᱷᱚᱱ ᱵᱚᱧᱪᱤᱛᱚᱜ ᱠᱟᱱ ᱫᱚᱠᱚ, ᱱᱚᱜᱼᱚ ᱱᱚᱣᱟ ᱡᱟᱭᱜᱟ ᱠᱚᱜᱮ ᱠᱟᱹᱴᱤᱡ ᱤᱧ ᱫᱚ ᱚᱱᱟᱧ ᱥᱟᱵ ᱨᱟᱠᱟᱵ ᱨᱮᱱᱟᱜ ᱤᱧ ᱪᱮᱥᱴᱟ ᱟᱠᱟᱫᱟ᱾ ᱤᱧᱟᱹᱜ ᱫᱚ ᱵᱮᱥᱤ ᱰᱟᱭᱞᱚᱜᱽ ᱪᱮᱛᱟᱱ ᱛᱮᱜᱮ ᱵᱮᱥᱤ ᱚᱱᱟ ᱡᱤᱱᱤᱥ ᱫᱚᱧ ᱟᱹᱜᱩᱭᱮᱫᱟ, ᱮᱸᱰᱮᱠᱷᱟᱱ ᱠᱚ ᱠᱩᱥᱤᱭᱟᱜ ᱠᱟᱱᱟ ᱚᱱᱟ᱾ ᱟᱪᱪᱷᱟ᱾ ᱯᱟᱹᱴᱷᱩᱣᱟᱹ ᱠᱚ᱾ ᱟᱨ ᱢᱤᱫᱴᱟᱝ ᱡᱤᱱᱤᱥᱤᱧ ᱧᱮᱞ ᱟᱠᱟᱫᱟ, ᱤᱧᱟᱹᱜ ᱜᱟᱭᱟᱱ ᱠᱚ ᱵᱷᱤᱛᱤᱨ ᱨᱮᱫᱚ ᱢᱤᱫᱴᱟᱝ ᱵᱳᱭᱥᱤᱥᱴᱚ ᱫᱚ ᱱᱤᱭᱟᱹ ᱠᱟᱱᱟ, ᱤᱧ ᱫᱚ ᱦᱚᱲ ᱫᱚ ᱱᱟᱦᱟᱜ ᱤᱧᱟᱹᱜ ᱜᱟᱭᱟᱱ ᱨᱮ ᱜᱚᱡ ᱫᱚ ᱵᱟᱹᱧ ᱠᱩᱥᱤ, ᱚᱱᱟ ᱫᱚ ᱥᱮᱥ ᱢᱩᱪᱟᱹᱫ ᱫᱚ ᱵᱟᱹᱧ ᱢᱚᱱᱮᱭᱟ᱾ ᱟᱨ ᱦᱟᱸᱥᱫᱟ ᱜᱚᱢᱠᱮ, ᱞᱟᱹᱭ ᱛᱟᱵᱚᱱ ᱢᱮ, ᱟᱢ ᱛᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱥᱟᱦᱤᱛᱛᱚ ᱮᱠᱟᱰᱮᱢᱤ ᱥᱤᱨᱯᱟᱹᱢ ᱦᱟᱢᱮᱴ ᱟᱠᱟᱫ ᱛᱟᱵᱚᱱᱟ᱾ ᱟᱨ ᱱᱚᱣᱟ ᱥᱟᱦᱤᱛᱛᱚ ᱮᱠᱟᱰᱮᱢᱤ ᱵᱮᱜᱚᱨ ᱟᱨ ᱪᱮᱫ ᱥᱤᱨᱯᱟᱹ ᱠᱚᱢ ᱧᱟᱢ ᱟᱠᱟᱫᱟ? ᱦᱮᱸ, ᱥᱤᱨᱯᱟᱹ ᱫᱚᱧ ᱧᱟᱢ ᱠᱟᱫᱟ ᱛᱮᱦᱮᱧ ᱫᱷᱟᱹᱨᱤᱡ ᱫᱚ Poet of the Year 2010, All India Writers Association ᱤᱧ ᱯᱟᱦᱴᱟ ᱠᱷᱚᱱ᱾ ᱵᱟᱞ ᱥᱟᱦᱤᱛᱛᱚ ᱮᱠᱟᱰᱮᱢᱤ ᱯᱩᱨᱚᱥᱠᱟᱨ, ᱱᱤᱭᱩ ᱫᱤᱞᱞᱤ, 2013 ᱥᱟᱞ᱾ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱫᱚᱯᱛᱚᱨ ᱠᱷᱚᱱ ᱜᱩᱱᱤᱡᱚᱱ ᱥᱚᱢᱵᱚᱨᱫᱷᱚᱱᱟ, 2013᱾ ᱟᱪᱪᱷᱟ, ᱛᱟᱨᱯᱚᱨ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ 2017 ᱥᱟᱞ ᱨᱮ ᱥᱤᱨᱯᱟᱹ ᱫᱚᱭ ᱪᱟᱞ ᱟᱹᱫᱤᱧᱟ᱾ ᱚᱱᱟ ᱵᱮᱜᱚᱨ ᱟᱹᱰᱤ ᱟᱭᱢᱟ ᱥᱚᱨᱠᱟᱨᱤ ᱵᱮᱥᱚᱨᱠᱟᱨᱤ ᱥᱚᱝᱥᱛᱷᱟ ᱠᱷᱚᱱ 30 ᱜᱚᱴᱟᱝ ᱥᱚᱢᱵᱚᱨᱫᱷᱚᱱᱟ ᱧᱟᱢ ᱦᱟᱛᱟᱲ ᱟᱠᱟᱱᱟ ᱱᱤᱛᱚᱜ ᱫᱷᱟᱹᱨᱤᱡ᱾ ᱥᱟᱨᱡᱚᱢ ᱢᱚᱦᱚᱞ ᱧᱩᱛᱩᱢᱟᱱ ᱢᱤᱫᱴᱟᱝ ᱯᱟᱛᱷᱟᱢ ᱟᱢ ᱥᱟᱯᱲᱟᱣ ᱛᱟᱦᱮᱸᱫ ᱮᱢ, ᱛᱚ ᱥᱟᱥᱟᱯᱲᱟᱣᱤᱡ ᱞᱮᱠᱟᱛᱮ ᱟᱢᱟᱜ ᱚᱵᱷᱤᱜᱽᱜᱚᱛᱟ ᱠᱟᱛᱷᱟ ᱠᱟᱹᱴᱤᱡ ᱮᱢ ᱞᱟᱹᱭ ᱛᱟᱵᱚᱱᱟ? ᱯᱟᱛᱷᱟᱢ ᱥᱟᱠᱟᱢ ᱪᱟᱞᱟᱣ ᱪᱟᱞᱟᱣ ᱛᱮ ᱢᱤᱫᱴᱟᱝ ᱡᱤᱱᱤᱥ ᱤᱧ ᱧᱮᱞ ᱦᱩᱭᱱᱟ, ᱡᱮ ᱚᱸᱰᱮ ᱫᱚ ᱟᱢᱫᱟ ᱦᱚᱲ ᱚᱱᱚᱞᱤᱭᱟᱹ ᱠᱚᱠᱚ ᱦᱮᱡ ᱮᱱᱟ᱾ ᱱᱚᱰᱮ ᱯᱚᱨᱤᱢᱚᱞ ᱦᱮᱢᱵᱨᱚᱢ ᱦᱮᱡ ᱮᱱᱟ ᱚᱞ ᱨᱮ, ᱱᱚᱰᱮ ᱠᱷᱮᱨᱣᱟᱞ ᱥᱚᱨᱮᱱ ᱦᱮᱡ ᱮᱱᱟ, ᱜᱳᱢᱚᱥᱛᱟ ᱯᱨᱚᱥᱟᱫᱽ ᱥᱚᱨᱮᱱ ᱦᱮᱡ ᱮᱱᱟ, ᱮᱵᱚᱝ ᱚᱱᱟ ᱥᱟᱶᱛᱮ ᱟᱨᱚ ᱫᱷᱤᱨᱮᱱᱫᱨᱚᱱᱟᱛᱷ ᱵᱟᱥᱠᱮ ᱦᱚᱸ ᱱᱚᱣᱟ ᱛᱟᱞᱟ ᱨᱮᱫᱚ ᱠᱤᱪᱷᱩ ᱠᱤᱪᱷᱩ ᱜᱮ ᱧᱟᱢ ᱟᱠᱟᱱᱟ, ᱢᱤᱫᱴᱟᱝ ᱟᱨᱴᱤᱠᱮᱞ ᱩᱱᱤᱭᱟᱜ ᱦᱚᱸ ᱧᱟᱢ ᱟᱠᱟᱱᱟ ᱚᱱᱟ ᱯᱩᱛᱷᱤ ᱨᱮ᱾ ᱛᱤᱱ ᱥᱮᱨᱢᱟ ᱪᱟᱞᱟᱣ ᱞᱮᱱᱟ? ᱚᱱᱟ ᱫᱚ 7 ᱥᱮᱨᱢᱟ ᱪᱟᱞᱟᱣ ᱞᱮᱱᱟ᱾ 7 ᱥᱮᱨᱢᱟ ᱫᱷᱩᱨᱤᱭᱟᱹ ᱥᱟᱨᱡᱚᱢ ᱢᱚᱦᱚᱞ ᱯᱟᱛᱷᱟᱢ ᱪᱟᱞᱟᱣ ᱤᱫᱤ ᱟᱠᱟᱫ ᱛᱟᱵᱚᱱᱟᱢ᱾ ᱟᱹᱰᱤ ᱱᱟᱯᱟᱭ, ᱱᱚᱣᱟ ᱫᱚ ᱜᱚᱨᱚᱵᱟᱱ ᱠᱟᱛᱷᱟ ᱠᱟᱱᱟ᱾ ᱥᱟᱶᱦᱮᱫ ᱨᱮ ᱱᱚᱣᱟ ᱫᱚ ᱢᱤᱫᱴᱟᱝ ᱴᱷᱟᱶ ᱮ ᱦᱟᱢᱮᱴ ᱟᱠᱟᱫᱟ᱾ ᱟᱨ ᱦᱟᱸᱥᱫᱟ ᱜᱚᱢᱠᱮ, ᱱᱤᱛᱚᱜ ᱪᱮᱫ ᱮᱢ ᱠᱟᱹᱢᱤᱭᱮᱫ ᱛᱟᱵᱚᱱᱟ? ᱦᱮᱸ, ᱱᱤᱛᱚᱜ ᱫᱚ ᱠᱟᱹᱢᱤ ᱠᱚᱫᱚ ᱩᱱᱟᱹᱜ ᱫᱚ ᱵᱟᱝ ᱨᱮᱦᱚᱸ, ᱛᱟᱹᱣ ᱨᱮᱦᱚᱸ ᱢᱚᱱᱮ ᱡᱤᱣᱤ ᱫᱚ ᱠᱟᱹᱢᱤ ᱵᱷᱮᱫ ᱨᱮᱫᱚᱭ ᱛᱟᱦᱮᱱ ᱜᱮᱭᱟ᱾ ᱚᱠᱚᱭ ᱠᱟᱹᱢᱤ ᱟᱹᱜᱩ ᱠᱟᱜ ᱠᱷᱟᱱ ᱚᱱᱟ ᱠᱷᱚᱱ ᱫᱚ ᱪᱮᱥᱴᱟᱭᱮᱫ ᱨᱮᱦᱚᱸᱧ ᱵᱟᱹᱧ ᱠᱟᱹᱢᱤᱭᱟ, ᱛᱟᱹᱣ ᱨᱮᱦᱚᱸ ᱠᱟᱹᱢᱤ ᱠᱟᱱ ᱜᱮᱭᱟ ᱱᱟᱜ, ᱠᱟᱹᱢᱤ ᱠᱟᱱ ᱜᱮᱭᱟ᱾ ᱢᱟᱱᱮ ᱚᱞ ᱫᱚᱢ ᱚᱞ ᱤᱫᱤᱭᱮᱫ ᱜᱮᱭᱟ, ᱚᱞ ᱵᱮᱞ ᱫᱚᱢ ᱪᱟᱨᱪᱟ ᱤᱫᱤᱭᱮᱫ ᱜᱮᱭᱟ᱾ ᱚᱞ ᱢᱟᱛᱚᱧ ᱚᱞ ᱤᱫᱤ ᱛᱟᱵᱚᱱ ᱜᱮᱭᱟ ᱱᱟᱝ, ᱚᱱᱟ ᱥᱟᱶ ᱫᱚ ᱠᱳᱱᱳ ᱦᱟᱸᱜ ᱵᱟᱹᱧ ᱛᱟᱭᱚᱢ ᱦᱟᱛᱟᱲᱚᱜᱼᱟ, ᱡᱤᱣᱤ ᱡᱚᱛᱚ ᱠᱷᱚᱱ ᱦᱟᱸᱜ ᱢᱮᱱᱟᱜᱼᱟ᱾ ᱦᱟᱸᱥᱫᱟ ᱜᱚᱢᱠᱮ, ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ, 70 ᱫᱚᱥᱚᱠ ᱠᱷᱚᱱ ᱥᱟᱹᱨᱤ ᱫᱷᱚᱨᱚᱢ ᱦᱟᱸᱥᱫᱟ ᱥᱟᱱᱛᱟᱲᱤ ᱥᱟᱶᱦᱮᱫ ᱨᱮ ᱢᱤᱫᱴᱟᱝ ᱧᱩᱢ ᱩᱨᱩᱢ ᱴᱷᱟᱶ ᱨᱮ ᱥᱮᱴᱮᱨ ᱟᱠᱟᱱᱟ ᱥᱟᱹᱨᱤ ᱫᱷᱚᱨᱚᱢ ᱦᱟᱸᱥᱫᱟ᱾ 70 ᱥᱟᱞ ᱠᱷᱚᱱ, 70 ᱫᱚᱥᱚᱠ ᱠᱷᱚᱱ ᱞᱟᱹᱭ ᱜᱟᱱᱚᱜᱼᱟ, ᱱᱤᱛᱚᱜ ᱦᱚᱸ ᱥᱟᱹᱨᱤ ᱫᱷᱚᱨᱚᱢ ᱦᱟᱸᱥᱫᱟ ᱟᱹᱛᱷᱟᱹᱢᱮ ᱚᱞ ᱤᱫᱤᱭᱮᱫᱟ, ᱟᱹᱛᱷᱟᱹᱢᱮ ᱪᱤᱱᱛᱟᱹ ᱵᱷᱟᱵᱽᱱᱟ ᱤᱫᱤᱭᱮᱫᱟ, ᱟᱭᱢᱟ ᱞᱮᱠᱟᱱ ᱫᱤᱥ ᱦᱩᱫᱤᱥ ᱠᱚᱭ ᱩᱭᱦᱟᱹᱨ ᱵᱷᱟᱵᱽᱱᱟᱭᱮᱫᱟ᱾ ᱱᱤᱛᱚᱜ ᱞᱮᱠᱟᱱ ᱚᱠᱛᱚ ᱨᱮ ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ? ᱟᱨ ᱤᱧ ᱨᱟᱹᱥᱠᱟᱹᱜ ᱠᱟᱹᱱᱟᱹᱧ ᱢᱤᱫᱴᱟᱝ ᱡᱤᱱᱤᱥ, ᱱᱤᱛᱚᱜ ᱫᱚ ᱡᱟᱦᱟᱸ ᱜᱤᱫᱽᱨᱟᱹ ᱠᱚᱠᱚ ᱦᱮᱡ ᱟᱠᱟᱱᱟ, ᱛᱟᱭᱚᱢ ᱫᱟᱨᱟᱢ ᱯᱚᱯᱚᱝᱲᱟ ᱠᱚᱠᱚ ᱦᱮᱡ ᱥᱮᱴᱮᱨᱮᱱᱟ, ᱱᱩᱠᱩ ᱫᱚ ᱟᱹᱰᱤ ᱟᱭᱢᱟ ᱜᱮᱠᱚ ᱞᱟᱦᱟ ᱦᱮᱡ ᱟᱠᱟᱱᱟ ᱮᱱᱟᱝ ᱠᱷᱚᱱ᱾ ᱱᱩᱠᱩ ᱡᱩᱫᱤ ᱜᱚᱲᱚ ᱠᱮ ᱢᱤᱫ ᱠᱟᱛᱮ ᱠᱚ ᱢᱤᱫ ᱴᱷᱮᱱ ᱢᱤᱫᱴᱟᱝ ᱡᱟᱭᱜᱟ ᱨᱮ ᱫᱩᱲᱩᱵ ᱢᱤᱫ ᱠᱟᱛᱮ ᱢᱤᱫᱴᱟᱝ ᱡᱩᱫᱤ ᱠᱟᱹᱢᱤ ᱦᱚᱨᱟ ᱨᱮᱱᱟᱜ ᱠᱟᱛᱷᱟ ᱵᱷᱤᱛᱨᱤ ᱨᱮ ᱛᱤᱸᱜᱩ ᱠᱟᱛᱮ ᱢᱚᱱᱮ ᱡᱤᱣᱤ ᱞᱮᱠᱟᱛᱮ ᱡᱩᱫᱤ ᱠᱚ ᱜᱚᱴᱟ ᱤᱫᱤᱭᱟ, ᱟᱹᱰᱤ ᱟᱭᱢᱟ ᱠᱚ ᱠᱟᱹᱢᱤ ᱤᱫᱤᱭᱟ ᱢᱮᱱᱛᱮᱧ ᱢᱚᱱᱮᱭᱟ, ᱥᱮ ᱥᱟᱦᱤᱛᱛᱚ ᱪᱮᱛᱟᱱ ᱨᱮ ᱵᱤᱥᱮᱥ ᱵᱷᱟᱵᱽᱛᱮ᱾ ᱛᱚ ᱱᱚᱣᱟ ᱡᱟᱭᱜᱟ ᱤᱧᱟᱹᱜ ᱫᱚ ᱤᱪᱪᱷᱟᱹ ᱢᱮᱱᱟᱜ ᱟᱱᱟᱝ ᱩᱱᱠᱩ ᱜᱤᱫᱽᱨᱟᱹ ᱠᱚ ᱡᱟᱛᱮ ᱠᱚ ᱢᱟᱱᱮ ᱚᱱᱟ ᱱᱤᱭᱮ ᱠᱚ ᱩᱭᱦᱟᱹᱨ ᱵᱷᱟᱵᱽᱱᱟᱭᱟ᱾ ᱟᱨ ᱡᱩᱫᱤ ᱵᱷᱟᱥᱟ ᱵᱟᱭ ᱛᱟᱦᱮᱱᱟ, ᱢᱤᱫᱴᱟᱝ ᱡᱟᱹᱛᱤ ᱵᱟᱭ ᱛᱟᱦᱮᱱᱟ᱾ ᱵᱷᱟᱥᱟ ᱵᱟᱭ ᱛᱟᱦᱮᱱ ᱠᱷᱟᱱ ᱢᱤᱫᱴᱟᱝ ᱢᱟᱱᱮ ᱥᱚᱢᱟᱡᱽ ᱵᱟᱭ ᱛᱟᱦᱮᱱᱟ᱾ ᱵᱷᱟᱥᱟ ᱵᱟᱭ ᱛᱟᱦᱮᱱ ᱠᱷᱟᱱ ᱦᱚᱲ ᱦᱚᱸ ᱵᱟᱭ ᱛᱟᱦᱮᱱᱟ, ᱡᱤᱣᱤ ᱦᱚᱸ ᱵᱟᱝ ᱛᱟᱦᱮᱱᱟ, ᱪᱮᱫ ᱦᱚᱸ ᱵᱟᱝ ᱛᱟᱦᱮᱱᱟ, ᱡᱚᱛᱚ ᱜᱚᱡ ᱪᱟᱵᱟᱜᱼᱟ᱾ ᱚᱛᱚᱮᱵ ᱵᱷᱟᱥᱟ ᱫᱚᱦᱚ ᱞᱟᱹᱜᱤᱫ ᱛᱮᱫᱚ ᱟᱵᱚ ᱚᱞ ᱦᱩᱭᱩᱜ ᱛᱟᱵᱚᱱᱟ᱾ ᱚᱞ ᱡᱩᱫᱤ ᱵᱟᱵᱚᱱ ᱚᱞᱟ, ᱨᱚᱲ ᱠᱟᱛᱮ ᱫᱚ ᱵᱟᱝᱟ, ᱚᱞ ᱠᱟᱛᱮ ᱦᱚᱸ ᱠᱟᱛᱷᱟ ᱫᱚ ᱫᱚᱦᱚ ᱦᱩᱭᱩᱜ ᱛᱟᱵᱚᱱᱟ᱾ ᱚᱞ ᱫᱚ ᱡᱤᱣᱤ ᱦᱟᱱᱟ ᱡᱩᱜᱽ ᱡᱩᱜᱽ ᱛᱟᱦᱮᱱᱟ᱾ ᱟᱢᱟᱜ ᱠᱤ ᱢᱚᱱᱮ ᱦᱩᱭᱩᱜ ᱠᱟᱱᱟ ᱞᱟᱦᱟ ᱦᱤᱡᱩᱜ ᱠᱟᱱᱟ ᱠᱚ? ᱦᱮᱸ᱾ ᱚᱱᱚᱞᱤᱭᱟᱹ ᱠᱚ ᱞᱟᱦᱟ ᱦᱤᱡᱩᱜ ᱠᱟᱱᱟ? ᱞᱟᱦᱟ ᱠᱟᱱᱟ ᱠᱚ᱾ ᱮᱱᱟᱝ ᱡᱮᱢᱚᱱ ᱢᱤᱫᱴᱟᱝ ᱡᱤᱱᱤᱥᱤᱧ ᱧᱮᱞ ᱮᱫᱟ, ᱯᱩᱛᱷᱤ ᱨᱮᱱᱟᱜ ᱥᱚᱝᱠᱷᱟᱧ ᱧᱮᱞ ᱮᱫᱟ᱾ ᱡᱚᱠᱷᱚᱱ ᱜᱮ ᱯᱩᱛᱷᱤ ᱨᱮᱱᱟᱜ ᱥᱚᱝᱠᱷᱟᱧ ᱧᱮᱞ ᱮᱫᱟ, ᱡᱮ ᱪᱮᱫ ᱞᱮᱠᱟᱧ ᱧᱮᱞ ᱮᱫᱟ, ᱢᱟᱱᱮ ᱩᱪᱷᱟᱹᱱ ᱨᱮᱱᱟᱜ᱾ ᱮᱱᱟᱝ ᱫᱚ ᱵᱟᱝ ᱛᱟᱦᱮᱸ ᱠᱟᱱᱟ ᱩᱱᱟᱹᱜ ᱫᱚ᱾ ᱩᱪᱷᱟᱹᱱ ᱫᱚ ᱢᱤᱫ ᱵᱟᱨ ᱚᱱᱚᱞᱤᱭᱟᱹ ᱠᱚᱜᱮ ᱠᱚ ᱛᱟᱦᱮᱱ ᱫᱚ ᱧᱮᱞ ᱮᱫᱟ ᱱᱟᱝ, ᱢᱤᱢᱤᱫ ᱜᱚᱴᱟᱝ ᱡᱟᱭᱜᱟ ᱧᱮᱞ ᱮᱫᱟᱹᱧ, ᱞᱤᱥᱴ ᱤᱧ ᱧᱮᱞ ᱮᱫᱟ ᱱᱟᱝ, ᱟᱹᱰᱤ ᱟᱭᱢᱟ, ᱡᱟᱦᱟᱸ ᱫᱚ ᱥᱟᱭ ᱥᱟᱭ᱾ ᱮᱵᱚᱝ ᱚᱱᱟ ᱥᱟᱶᱛᱮ ᱯᱩᱛᱷᱤ ᱨᱮᱱᱟᱝ ᱩᱪᱷᱟᱹᱱ᱾ ᱱᱚᱣᱟ ᱛᱤᱧ ᱟᱹᱭᱠᱟᱹᱣ ᱮᱫᱟ ᱡᱮ ᱵᱟᱝᱟ ᱪᱚᱨᱪᱟᱜ ᱠᱟᱱᱟ, ᱵᱟᱝᱟ ᱟᱵᱚᱱ ᱯᱟᱹᱨᱥᱤ ᱠᱚ ᱠᱩᱥᱤᱭᱟᱜ ᱠᱟᱱᱟ᱾ ᱟᱨ ᱚᱱᱟ ᱠᱩᱥᱤ ᱠᱷᱚᱱ ᱜᱮ ᱪᱮᱫ ᱪᱚ ᱢᱤᱫ ᱫᱤᱱ ᱦᱤᱞᱳᱜ ᱫᱚ ᱥᱟᱶᱦᱮᱫ ᱦᱚᱸ ᱞᱟᱦᱟ ᱤᱫᱤᱜ ᱛᱟᱵᱚᱱᱟ᱾ ᱥᱟᱶᱦᱮᱫ ᱦᱚᱸ ᱞᱟᱦᱟ ᱤᱫᱤᱜᱼᱟ᱾ ᱚᱱᱟ ᱤᱧᱟᱹᱜ ᱵᱤᱥᱥᱟᱹᱥ᱾ ᱱᱚᱣᱟ ᱯᱟᱹᱛᱭᱟᱹᱣ ᱫᱚ ᱟᱵᱚ ᱥᱟᱱᱟᱢ ᱠᱚᱣᱟᱜ ᱜᱮ ᱢᱮᱱᱟᱜ ᱛᱟᱵᱚᱱᱟ᱾ ᱱᱤᱛᱚᱜ ᱡᱟᱦᱟᱸᱭ ᱚᱞ ᱵᱤᱨ ᱨᱮᱠᱚ ᱥᱮᱴᱮᱨᱚᱜ ᱠᱟᱱᱟ, ᱡᱩᱣᱟᱹᱱ ᱚᱱᱚᱞᱤᱭᱟᱹ ᱠᱚ, ᱩᱱᱠᱩ ᱵᱟᱠᱷᱨᱟᱛᱮ ᱟᱢᱟᱜ ᱥᱟᱸᱫᱮᱥ ᱫᱚ ᱪᱮᱫ? ᱱᱤᱛᱚᱜ ᱨᱮᱱ ᱚᱱᱚᱞᱤᱭᱟᱹ ᱡᱟᱦᱟᱸᱭ ᱡᱩᱣᱟᱹᱱ ᱠᱚᱠᱚ ᱞᱟᱦᱟ ᱦᱤᱡᱩᱜ ᱠᱟᱱ, ᱩᱱᱠᱩᱣᱟᱜ ᱪᱤᱱᱛᱟᱹ ᱵᱷᱟᱵᱽᱱᱟ ᱢᱟ ᱟᱯᱱᱟᱨ ᱠᱷᱚᱱ ᱦᱚᱸ ᱟᱨᱦᱚᱸ ᱪᱮᱴᱷᱟ ᱧᱚᱜ ᱜᱮᱭᱟ᱾ ᱪᱮᱫᱟᱜ ᱥᱮ ᱵᱟᱝ, ᱡᱩᱜᱽ ᱯᱚᱨᱤᱵᱚᱨᱛᱚᱱᱚᱜ ᱠᱟᱱᱟ, ᱯᱚᱨᱤᱵᱚᱨᱛᱚᱱ ᱥᱟᱶᱛᱮ ᱟᱨᱦᱚᱸ ᱱᱟᱱᱟ ᱨᱚᱠᱚᱢ ᱟᱹᱭᱠᱟᱹᱣ ᱜᱮ ᱟᱵᱚ, ᱟᱹᱱᱟᱹᱭᱠᱟᱹᱣ ᱠᱚ ᱟᱵᱚ ᱴᱷᱮᱱ ᱦᱮᱡ ᱠᱟᱛᱮ ᱴᱷᱚᱞᱚᱜ ᱠᱟᱱᱟ᱾ ᱱᱚᱣᱟ ᱴᱷᱚᱞᱚᱜ ᱠᱟᱱ ᱟᱹᱱᱟᱹᱭᱠᱟᱹᱣ ᱛᱟᱞᱟᱨᱮ ᱩᱱᱠᱩ ᱫᱚ ᱟᱨᱦᱚᱸ ᱱᱟᱯᱟᱭ ᱢᱤᱫᱴᱟᱝ ᱢᱤᱢᱤᱫ ᱜᱚᱴᱟᱝ ᱤᱭᱟᱹ ᱠᱚᱠᱚ ᱧᱟᱢ ᱟᱠᱟᱫᱟ, ᱢᱟᱫᱽᱫᱷᱚᱢ ᱠᱚ᱾ ᱚᱱᱟ ᱢᱟᱫᱽᱫᱷᱚᱢ ᱫᱚ ᱠᱤᱱᱛᱩ ᱟᱠᱚ ᱴᱷᱮᱱ ᱫᱚ ᱟᱨᱚ ᱤᱭᱟᱹ, ᱟᱨ ᱚᱱᱟ ᱢᱟᱫᱽᱫᱷᱚᱢ ᱛᱮ ᱟᱨᱦᱚᱸ ᱡᱟᱹᱱᱤᱡ ᱤᱧᱟᱹᱜ ᱢᱚᱱᱮ ᱦᱚᱭ ᱵᱷᱟᱜᱮ ᱵᱷᱟᱜᱮ ᱡᱤᱱᱤᱥ ᱜᱮᱠᱚ ᱵᱮᱱᱟᱣ ᱥᱟᱹᱛ ᱫᱟᱲᱮᱭᱟᱛᱟ ᱵᱚᱱᱟ᱾ ᱟᱨ ᱡᱩᱫᱤ ᱵᱷᱟᱜᱮ ᱵᱷᱟᱜᱮᱭᱟᱜ ᱠᱟᱛᱷᱟ ᱠᱚᱠᱚ ᱩᱱᱠᱩ ᱠᱚ ᱩᱭᱦᱟᱹᱨ ᱟᱹᱜᱩᱭᱟ, ᱟᱵᱚᱱ ᱚᱱᱟ ᱠᱚ ᱵᱷᱤᱛᱨᱤ ᱠᱷᱚᱱ ᱜᱮ ᱟᱵᱚᱱᱟᱜ ᱵᱷᱟᱥᱟ ᱠᱚᱫᱚ ᱤᱧᱟᱹᱜ ᱢᱚᱱᱮ ᱦᱚᱭ ᱢᱤᱫ ᱫᱤᱱ ᱦᱤᱞᱳᱜ ᱫᱚᱠᱚ ᱱᱩᱠᱩ ᱠᱚ ᱛᱩᱞ ᱨᱟᱠᱟᱵ ᱛᱟᱵᱚᱱᱟ, ᱚᱱᱟ ᱵᱤᱥᱥᱟᱹᱥ ᱢᱮᱱᱟᱜ ᱛᱤᱧᱟᱹ ᱱᱩᱠᱩ ᱴᱷᱮᱱ᱾ ᱦᱟᱸᱥᱫᱟ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮᱫ ᱟᱢᱟᱜ ᱠᱟᱛᱷᱟ ᱠᱚ, ᱟᱢᱟᱜ ᱚᱞᱵᱮᱞ ᱨᱮᱱᱟᱜ ᱠᱟᱛᱷᱟ ᱠᱚ, ᱟᱢᱟᱜ ᱥᱟᱶᱦᱮᱫ ᱪᱟᱨᱪᱟ ᱨᱮᱱᱟᱜ ᱠᱟᱛᱷᱟ ᱠᱚ, ᱟᱹᱰᱤ ᱢᱚᱡᱽ ᱮᱢ ᱥᱟᱵ ᱨᱟᱠᱟᱵ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱟᱞᱮ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱢᱟ ᱮᱱᱠᱷᱟᱱ ᱡᱚᱦᱟᱨ᱾ ᱧᱩᱛᱩᱢᱟᱱ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟᱜ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ, ᱤᱠᱟᱹᱧ ᱛᱟᱵᱚᱱ ᱯᱮ, ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ, ᱥᱮᱨᱮᱧᱟᱠᱚ ᱮᱢᱤᱞᱤ ᱦᱮᱢᱵᱽᱨᱚᱢ ᱟᱨ ᱥᱟᱶᱛᱮᱱ ᱠᱚ, ᱥᱮᱨᱮᱧᱟᱭ ᱥᱚᱱᱟᱛᱚᱱ ᱢᱟᱱᱰᱤ, ᱟᱨ ᱠᱚ ᱥᱮᱨᱮᱧᱟ ᱥᱚᱨᱚᱥᱚᱛᱤ ᱠᱤᱥᱠᱩ ᱟᱨ ᱥᱟᱶᱛᱮᱱ ᱠᱚ᱾ ᱜᱟᱯᱟ ᱫᱚᱯᱮ ᱟᱸᱡᱚᱢᱟ ᱛᱷᱩᱛᱤ, ᱵᱷᱳᱴ ᱫᱚ ᱟᱵᱚᱣᱟᱜ ᱥᱟᱝᱵᱤᱫᱷᱟᱱᱤᱠ ᱟᱹᱭᱫᱟᱹᱨ ᱠᱟᱱᱟ᱾ ᱱᱤᱭᱟᱹ ᱵᱟᱵᱚᱛ ᱛᱮ ᱛᱷᱩᱛᱤᱭᱟ ᱚᱨᱡᱩᱱ ᱴᱩᱰᱩ᱾ ᱜᱟᱯᱟ ᱫᱚ ᱠᱟᱱᱟ ᱵᱟᱞᱮ ᱢᱟᱦᱟ, ᱫᱤᱱᱟᱹᱢ ᱫᱤᱱ ᱨᱮᱭᱟᱜ ᱥᱟᱱᱛᱟᱲᱤ ᱟᱠᱷᱲᱟ ᱵᱮᱜᱚᱨ᱾ ᱚᱱᱟᱛᱮ ᱜᱟᱯᱟ ᱢᱟᱡᱟᱱ 2:30 ᱵᱟᱡᱟ ᱚᱠᱛᱮ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱢᱩᱪᱟᱹᱫ ᱨᱮᱫᱚ ᱟᱸᱡᱚᱢ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱩᱱᱤ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾